ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱵᱷᱟᱨᱚᱛ ᱨᱮᱱᱟᱜ ᱥᱚᱨᱮᱥ ᱮᱯ ᱠᱚ ᱪᱤᱭᱟᱹ ᱫᱤᱥᱟᱹ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱟᱛᱢᱚᱱᱤᱨᱵᱷᱚᱨ ᱵᱷᱟᱨᱚᱛ ᱩᱫᱵᱷᱟᱵᱚᱱ ᱪᱮᱞᱮᱧᱡᱽ ᱧᱩᱢᱟᱱ ᱠᱟᱹᱢᱤᱦᱚᱨᱟ ᱨᱮᱱᱟᱜ ᱮ ᱮᱛᱚᱦᱚᱵ ᱥᱟᱹᱜᱩᱱ ᱠᱮᱫᱼᱟ, ᱡᱟᱦᱟᱸ ᱮᱯ ᱠᱚ ᱫᱤᱥᱚᱢ ᱨᱮᱱ ᱱᱟᱜᱚᱨᱤᱠ ᱠᱚᱠᱚ ᱵᱮᱵᱷᱟᱨᱮᱫᱼᱟ ᱟᱨ ᱡᱟᱦᱟᱸ ᱮᱯ ᱠᱚ ᱡᱩᱫᱟᱹ ᱡᱩᱫᱟᱹ ᱠᱟᱹᱢᱤ ᱱᱤᱭᱟᱹ ᱫᱷᱟᱹᱨᱛᱤ ᱡᱟᱠᱟᱛ ᱨᱮ ᱴᱷᱟᱶ ᱮ ᱦᱟᱢᱮᱴ ᱫᱟᱲᱮᱭᱟᱜᱼᱟ ᱢᱚᱱᱮ ᱦᱩᱭᱩᱜᱼᱟ, ᱚᱱᱠᱟᱱᱟᱜ ᱮᱯ ᱠᱚᱜᱮ ᱥᱚᱨᱮᱥ ᱮᱯ ᱞᱮᱠᱟᱛᱮ ᱵᱟᱪᱷᱟᱣ ᱦᱩᱭᱩᱜᱼᱟ᱾ ᱢᱟᱱᱚᱛᱟᱱ ᱢᱟᱨᱟᱝ ᱢᱚᱱᱛᱨᱤ ᱫᱚ ᱴᱮᱠᱱᱳᱞᱚᱡᱤ ᱴᱚᱴᱷᱟ ᱨᱮᱠᱚ ᱠᱟᱹᱢᱤ ᱠᱟᱱ ᱥᱟᱱᱟᱢ ᱠᱚᱜᱮ ᱟᱛᱢᱚᱱᱤᱨᱵᱷᱚᱨ ᱵᱷᱟᱨᱚᱛ ᱩᱫᱵᱷᱟᱵᱚᱱ ᱪᱮᱞᱮᱧᱡᱽ ᱨᱮ ᱫᱟᱣ ᱦᱟᱛᱟᱣ ᱞᱟᱹᱜᱤᱫ ᱛᱮᱭ ᱫᱩᱫᱟᱹᱞ ᱟᱠᱟᱣᱟᱫ ᱠᱚᱣᱟ᱾ ᱱᱤᱛᱚᱜ ᱵᱮᱵᱷᱟᱨᱚᱜ ᱠᱟᱱ ᱮᱯ ᱠᱚ ᱵᱟᱲᱟᱭ ᱦᱚᱪᱚ ᱥᱟᱶᱛᱮ ᱱᱟᱣᱟ ᱱᱟᱣᱟ ᱮᱯ ᱛᱮᱭᱟᱨ ᱛᱟᱞᱟ ᱛᱮᱜᱮ ᱚᱱᱟ ᱠᱟᱹᱢᱤ ᱦᱚᱨᱟ ᱫᱚ ᱛᱚᱸᱜᱮ ᱛᱟᱦᱮᱱᱟ ᱢᱮᱱᱛᱮ ᱩᱱᱤ ᱫᱚᱭ ᱞᱟᱹᱭ ᱛᱚᱨᱟ ᱟᱠᱟᱫᱼᱟ᱾ ᱫᱤᱥᱚᱢ ᱡᱟᱠᱟᱛ ᱨᱮ ᱯᱟᱨᱚᱢᱮᱱ 24 ᱜᱷᱚᱱᱴᱟ ᱨᱮ ᱱᱟᱣᱟ ᱠᱟᱛᱮ ᱟᱨᱦᱚᱸ 24,850 ᱦᱚᱲ ᱠᱳᱨᱳᱱᱟ ᱟᱡᱟᱨ ᱨᱮᱠᱚ ᱯᱟᱲᱟᱣ ᱮᱱᱟ, ᱡᱟᱦᱟᱸ ᱫᱚ ᱱᱟᱣᱟ ᱢᱤᱫ ᱨᱮᱠᱚᱨᱰ ᱠᱟᱱᱟ᱾ ᱩᱱᱠᱩ ᱢᱮᱥᱟ ᱠᱳᱨᱳᱱᱟ ᱨᱩᱜᱤ ᱠᱚᱣᱟᱜ ᱞᱮᱠᱷᱟ ᱫᱚ ᱵᱟᱲᱦᱟᱣ ᱠᱟᱛᱮ ᱦᱩᱭᱮᱱᱟ 6,73,165 ᱦᱚᱲ ᱨᱮ᱾ ᱢᱤᱫ ᱫᱤᱱ ᱛᱮ ᱟᱨᱦᱚᱸ 613 ᱦᱚᱲ ᱠᱳᱨᱳᱱᱟ ᱨᱩᱜᱤ ᱠᱚ ᱜᱚᱡ ᱮᱱᱛᱮ ᱚᱱᱟ ᱨᱮᱱᱟᱜ ᱞᱮᱠᱷᱟ ᱫᱚ 19,268 ᱦᱚᱲ ᱨᱮ ᱥᱮᱴᱮᱨ ᱮᱱᱟ᱾ ᱯᱟᱨᱚᱢᱮᱱ 24 ᱜᱷᱚᱱᱴᱟ ᱨᱮ 14,856 ᱦᱚᱲ ᱵᱮᱥ ᱨᱩᱣᱟᱹᱲ ᱟᱠᱟᱱ ᱛᱮ ᱩᱱᱠᱩᱣᱟᱜ ᱞᱮᱠᱷᱟ ᱫᱚ ᱦᱩᱭᱮᱱᱟ 4,00,009,083 ᱦᱚᱲ᱾ ᱯᱚᱪᱷᱤᱢ ᱵᱟᱝᱞᱟ ᱯᱚᱱᱚᱛ ᱨᱮ ᱱᱟᱣᱟ ᱠᱟᱛᱮ 24 ᱜᱷᱚᱱᱴᱟ ᱨᱮ 743 ᱦᱚᱲ ᱠᱳᱨᱳᱱᱟ ᱨᱮᱠᱚ ᱯᱟᱲᱟᱣ ᱮᱱᱟ᱾ ᱠᱳᱨᱳᱱᱟ ᱨᱩᱜᱤ ᱠᱚᱣᱟᱜ ᱞᱮᱠᱷᱟ ᱫᱚ ᱥᱮᱴᱮᱨ ᱮᱱᱟ 21,231 ᱦᱚᱲ ᱨᱮ᱾ ᱯᱟᱨᱚᱢᱮᱱ ᱢᱤᱫ ᱫᱤᱱ ᱛᱮ 19 ᱦᱚᱲ ᱠᱚ ᱜᱚᱡ ᱮᱱ ᱠᱷᱟᱹᱛᱤᱨ ᱚᱱᱟ ᱨᱮᱱᱟᱜ ᱞᱮᱠᱷᱟ ᱫᱚ 736 ᱦᱚᱲ ᱨᱮ ᱥᱮᱴᱮᱨ ᱮᱱᱟ᱾ ᱯᱚᱱᱚᱛ ᱨᱮᱱᱟᱜ ᱡᱩᱫᱟᱹ ᱡᱩᱫᱟᱹ ᱦᱟᱥᱯᱟᱛᱟᱞ ᱨᱮ ᱱᱤᱛᱚᱜ 6329 ᱦᱚᱲ ᱠᱳᱨᱳᱱᱟ ᱨᱩᱜᱤ ᱵᱷᱩᱨᱛᱤ ᱢᱮᱱᱟᱜ ᱠᱚᱨᱮᱱᱟᱜ ᱠᱷᱚᱵᱚᱨ ᱧᱟᱢ ᱟᱠᱟᱱᱟ᱾ ᱱᱚᱛᱮ ᱫᱷᱟᱹᱨᱛᱤ ᱡᱟᱠᱟᱛ ᱨᱮ ᱠᱳᱨᱳᱱᱟ ᱨᱩᱜᱤ ᱠᱚᱣᱟᱜ ᱞᱮᱠᱷᱟ ᱫᱚ 1,13,80,000 ᱮ ᱯᱟᱨᱚᱢ ᱠᱮᱫᱼᱟ᱾ 64,46,000 ᱠᱷᱚᱱ ᱦᱚᱸ ᱰᱷᱮᱨ ᱦᱚᱲ ᱠᱚ ᱵᱮᱥ ᱨᱩᱣᱟᱹᱲ ᱟᱠᱟᱱᱟ ᱟᱨ 5,33,000 ᱠᱷᱚᱱ ᱦᱚᱸ ᱰᱷᱮᱨ ᱢᱟᱹᱱᱢᱤ ᱠᱚ ᱦᱟᱱᱟᱯᱩᱨᱤ ᱟᱠᱟᱱᱟ᱾ ᱠᱳᱵᱷᱤᱰ-19 ᱴᱮᱠᱟᱣ ᱫᱟᱨᱟᱢ ᱞᱟᱹᱜᱤᱫ ᱛᱮ ᱠᱳᱵᱷᱮᱠᱥᱤᱱ ᱧᱩᱛᱩᱢᱟᱱ ᱴᱤᱠᱟᱹ ᱫᱚ ᱫᱟᱨᱟᱭ ᱠᱟᱱ 15 ᱟᱜᱚᱥᱴ ᱦᱤᱞᱚᱜ ᱠᱷᱚᱱ ᱵᱟᱡᱟᱨ ᱨᱮ ᱧᱟᱢᱚᱜ ᱨᱮᱱᱟᱜ ᱚᱠᱛᱚ ᱥᱤᱢᱟᱹ ᱛᱚᱞ ᱟᱠᱟᱱ ᱛᱮ ᱯᱚᱥᱪᱤᱢ ᱵᱚᱝᱜᱚ ᱵᱤᱜᱽᱜᱟᱱ ᱢᱚᱧᱪᱚ ᱫᱚ ᱵᱷᱟᱵᱽᱱᱟ ᱠᱚ ᱥᱚᱫᱚᱨ ᱟᱠᱟᱫᱼᱟ᱾ ᱦᱚᱞᱟᱱᱚᱜ ᱢᱤᱫ ᱯᱨᱮᱥ ᱨᱤᱞᱤᱡᱽ ᱨᱮ ᱢᱚᱧᱪᱚ ᱯᱟᱦᱴᱟ ᱠᱷᱚᱱ ᱞᱟᱹᱭ ᱟᱠᱟᱱᱟ ᱡᱮ ᱚᱱᱟ ᱴᱤᱠᱟᱹ ᱨᱮᱱᱟᱜ ᱠᱞᱤᱱᱤᱠᱮᱞ ᱴᱨᱟᱭᱟᱞ ᱠᱷᱚᱸᱫᱽᱨᱚᱸᱫᱽ ᱨᱮᱱᱟᱜ ᱦᱚᱨᱟ ᱟᱨ ᱨᱟᱭᱨᱤᱛ ᱠᱚ ᱢᱟᱱᱟᱣ ᱵᱟᱛᱟᱣ ᱠᱟᱛᱮ ᱴᱤᱠᱟᱹ ᱨᱮᱱᱟᱜ ᱠᱟᱹᱢᱤ ᱠᱚ ᱥᱟᱱᱟᱢ ᱯᱟᱦᱴᱟ ᱵᱤᱰᱟᱹᱣ ᱟᱨ ᱴᱷᱤᱠᱟᱹ ᱥᱟᱺᱦᱤᱡ ᱩᱭᱦᱟᱹᱨ ᱵᱷᱟᱵᱽᱱᱟ ᱠᱟᱛᱮ ᱜᱮ ᱚᱱᱟ ᱴᱤᱠᱟᱹ ᱫᱚ ᱵᱟᱡᱟᱨ ᱨᱮ ᱟᱹᱜᱩ ᱞᱟᱹᱠᱛᱤ ᱠᱟᱱᱟ ᱢᱮᱱᱛᱮ ᱦᱚᱸ ᱯᱚᱥᱪᱤᱢ ᱵᱚᱝᱜᱚ ᱵᱤᱜᱽᱜᱟᱱ ᱢᱚᱧᱪᱚ ᱫᱚᱠᱚ ᱞᱟᱹᱭ ᱟᱠᱟᱫᱼᱟ᱾ ᱩᱱᱟᱹᱜ ᱵᱚᱛᱚᱨᱟᱱ ᱟᱡᱟᱨ ᱴᱮᱠᱟᱣ ᱫᱟᱨᱟᱢ ᱴᱤᱠᱟᱹ ᱛᱮᱭᱟᱨ ᱨᱮ ᱚᱱᱠᱟᱱ ᱚᱠᱛᱚ ᱥᱤᱢᱟᱹ ᱮᱢᱚᱜ ᱫᱚ ᱮᱠᱮᱱ ᱥᱟᱬᱮᱥ ᱵᱤᱨᱳᱫᱷᱤ ᱥᱩᱢᱩᱝ ᱫᱚ ᱵᱟᱝᱟ, ICMR ᱟᱜ ᱛᱮᱭᱟᱨ National Ethical Guideline for Biomedical Research ᱨᱮᱱᱟᱜ ᱦᱚᱸ ᱵᱤᱨᱩᱫᱷ ᱠᱟᱱᱟ᱾ ᱞᱟᱹᱭ ᱛᱚᱨᱟ ᱜᱟᱱᱚᱜᱼᱟ ᱡᱮ ᱯᱩᱱᱮ ᱨᱮᱱᱟᱜ ᱱᱮᱥᱚᱱᱟᱞ ᱤᱱᱥᱴᱤᱴᱤᱭᱩᱴ ᱚᱯᱷ ᱵᱷᱟᱭᱨᱳᱞᱚᱡᱤ ᱟᱨ Indian Council of Medical Research, ICMR ᱟᱜ ᱡᱩᱢᱤᱫ ᱠᱩᱨᱩᱢᱩᱴᱩ ᱛᱮ ᱠᱳᱵᱷᱤᱰ-19 ᱢᱮᱱᱮᱠ ᱠᱳᱨᱳᱱᱟ ᱟᱡᱟᱨ ᱴᱮᱠᱟᱣ ᱫᱟᱨᱟᱢ ᱴᱤᱠᱟᱹ ᱠᱳᱵᱷᱮᱠᱥᱤᱱ ᱫᱚᱭ ᱛᱮᱭᱟᱨ ᱟᱠᱟᱫᱼᱟ ᱵᱷᱟᱨᱚᱛ ᱵᱟᱭᱳᱴᱮᱠ᱾ ᱚᱱᱟ ᱴᱤᱠᱟᱹ ᱜᱮ ᱫᱟᱨᱟᱭ ᱠᱟᱱ 15 ᱟᱜᱚᱥᱴ ᱵᱷᱤᱛᱨᱤ ᱨᱮ ᱵᱟᱡᱟᱨ ᱨᱮ ᱟᱹᱜᱩ ᱦᱩᱭᱩᱜᱼᱟ ᱢᱮᱱᱛᱮ ICMR ᱨᱤᱱᱤᱡ ᱰᱤᱨᱮᱠᱴᱚᱨ ᱡᱮᱱᱟᱨᱮᱞ ᱢᱟᱱᱚᱛᱟᱱ ᱵᱚᱞᱚᱨᱟᱢ ᱵᱷᱟᱨᱜᱚᱵ ᱫᱚ ᱪᱤᱴᱷᱤ ᱨᱮᱭ ᱚᱞ ᱟᱠᱟᱫᱼᱟ ᱢᱮᱱᱛᱮ ᱵᱟᱰᱟᱭ ᱟᱠᱟᱱᱟ᱾ ᱠᱨᱤᱠᱮᱴ ᱮᱥᱳᱥᱤᱭᱮᱥᱚᱱ ᱚᱯᱷ ᱵᱮᱝᱜᱚᱞ, CAB ᱫᱚ 7 ᱢᱟᱦᱟ ᱞᱟᱹᱜᱤᱫ ᱛᱮ ᱵᱚᱱᱫᱚ ᱛᱟᱦᱮᱱᱟ ᱢᱮᱱᱛᱮ CAB ᱨᱤᱱᱤᱡ ᱯᱟᱨᱥᱮᱛ ᱢᱟᱱᱚᱛᱟᱱ ᱚᱵᱷᱤᱥᱮᱠ ᱰᱟᱞᱢᱤᱭᱟᱭ ᱞᱟᱹᱭ ᱟᱠᱟᱫᱼᱟ᱾ ᱤᱧᱡᱤᱱᱤᱭᱟᱨ ᱵᱤᱵᱷᱟᱜᱽ ᱨᱤᱱᱤᱡ ᱢᱤᱫ ᱠᱮᱡᱩᱭᱟᱞ ᱠᱟᱹᱢᱤᱭᱟᱹ ᱠᱳᱨᱳᱱᱟ ᱨᱤᱯᱳᱨᱴ ᱦᱚᱞᱟᱱᱚᱜ ᱯᱚᱡᱤᱴᱤᱵᱷ ᱧᱟᱢ ᱟᱠᱟᱱ ᱠᱷᱟᱹᱛᱤᱨ ᱜᱮ ᱚᱱᱟ ᱴᱷᱟᱲᱚ ᱜᱚᱴᱟ ᱫᱚ᱾ ᱩᱱᱤ ᱠᱟᱹᱢᱤᱭᱟᱹ ᱫᱚ ᱠᱳᱞᱠᱟᱛᱟ ᱨᱮᱱᱟᱜ ᱢᱤᱫᱴᱟᱝ ᱵᱮᱥ ᱦᱟᱥᱯᱟᱛᱟᱞ ᱨᱮᱠᱚ ᱵᱷᱩᱨᱛᱤ ᱞᱮᱫᱮᱭᱟ᱾ ᱦᱚᱞᱟᱱᱚᱜ ᱜᱮ ᱩᱱᱤᱭᱟᱜ ᱡᱤᱣᱤ ᱵᱟᱹᱛᱤ ᱫᱚ ᱤᱲᱤᱡ ᱮᱱ ᱛᱟᱭᱟ ᱢᱮᱱᱛᱮ ᱩᱛᱛᱚᱨ ᱵᱚᱝᱜᱚ ᱠᱳᱵᱷᱤᱰ ᱛᱤᱠᱤᱪᱷᱟ ᱨᱤᱱᱤᱡ ᱰᱟᱠᱛᱟᱨ ᱥᱩᱥᱟᱱᱛᱚ ᱨᱟᱭ ᱮ ᱞᱟᱹᱭ ᱟᱠᱟᱫᱼᱟ᱾ ᱡᱤᱞᱟᱹ ᱨᱮ ᱱᱟᱣᱟ ᱠᱟᱛᱮ 19 ᱦᱚᱲ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ ᱢᱮᱱᱛᱮ ᱩᱱᱤ ᱫᱚᱭ ᱞᱟᱹᱭ ᱛᱚᱨᱟ ᱟᱠᱟᱫᱼᱟ᱾ ᱠᱳᱨᱳᱱᱟ ᱨᱮᱱᱟᱜ ᱢᱩᱦᱤᱢ ᱛᱟᱞᱟ ᱨᱮᱜᱮ 30 ᱡᱩᱱ ᱱᱟᱜᱟᱢᱤᱭᱟᱹ ᱦᱩᱞ ᱢᱟᱦᱟ ᱫᱚ ᱯᱟᱨᱚᱢᱮᱱᱟ᱾ ᱡᱟᱣ ᱥᱮᱨᱢᱟ ᱞᱮᱠᱟ ᱱᱮᱥ ᱦᱚᱸ ᱦᱩᱜᱽᱞᱤ ᱡᱮᱞᱟ ᱡᱟᱝᱜᱤᱯᱟᱲᱟ ᱛᱷᱟᱱᱟ ᱨᱮᱱᱟᱜ ᱠᱚᱫᱟᱞᱯᱩᱨ ᱥᱟᱜᱮᱱ ᱜᱟᱶᱛᱟ ᱠᱩᱨᱩᱢᱩᱴᱩ ᱛᱮ 166 ᱟᱱᱟᱜ ᱱᱟᱜᱟᱢᱤᱭᱟᱹ ᱦᱩᱞ ᱢᱟᱦᱟ ᱫᱚ ᱢᱟᱱᱚᱛ ᱥᱟᱞᱟᱜ ᱠᱚ ᱢᱟᱱᱟᱣ ᱠᱮᱫᱼᱟ᱾ ᱵᱤᱨ ᱵᱟᱱᱴᱟ ᱥᱤᱫᱩ ᱠᱟᱹᱱᱦᱩ ᱛᱟᱹᱠᱤᱱᱟᱜ ᱪᱤᱛᱟᱹᱨ ᱥᱟᱢᱟᱝ ᱨᱮ ᱵᱚᱸᱜᱟ ᱵᱩᱨᱩ ᱛᱟᱭᱚᱢ ᱡᱟᱹᱛᱤᱭᱟᱹᱨᱤ ᱪᱤᱨ ᱫᱚᱭ ᱦᱤᱯᱤᱲ ᱠᱮᱫᱼᱟ ᱢᱩᱱᱰᱩᱞᱤᱠᱟ ᱜᱨᱟᱢ ᱯᱚᱧᱪᱟᱭᱮᱛ ᱨᱤᱱᱤᱡ ᱩᱯᱚᱯᱨᱚᱫᱷᱟᱱ ᱢᱟᱱᱚᱛᱟᱱ ᱵᱤᱥᱣᱚᱱᱟᱛᱷ ᱚᱫᱷᱤᱠᱟᱨᱤ ᱟᱨ ᱜᱟᱶᱛᱟ ᱪᱤᱨ ᱫᱚᱭ ᱦᱤᱯᱤᱲ ᱠᱮᱫᱼᱟ ᱟᱹᱛᱩ ᱨᱤᱱᱤᱡ ᱯᱩᱨᱩᱫᱷᱩᱞ ᱞᱚᱠᱷᱚᱱ ᱪᱚᱸᱫᱽᱨᱚ ᱦᱟᱸᱥᱫᱟ᱾ ᱤᱱᱟᱹ ᱛᱟᱭᱚᱢ ᱥᱟᱯᱲᱟᱣ ᱟᱠᱷᱲᱟ ᱨᱮ ᱥᱮᱴᱮᱨ ᱛᱟᱦᱮᱸ ᱠᱟᱱ ᱟᱹᱛᱩ ᱨᱤᱱ ᱥᱟᱱᱟᱢ ᱜᱩᱱᱤ ᱜᱩᱨᱤᱵ ᱠᱚᱜᱮ ᱵᱤᱨ ᱵᱟᱱᱴᱟ ᱥᱤᱫᱩ ᱠᱟᱹᱱᱦᱩ ᱛᱟᱹᱠᱤᱱᱟᱜ ᱪᱤᱛᱟᱹᱨ ᱨᱮ ᱢᱟᱹᱱ ᱥᱟᱞᱟᱜ ᱵᱟᱦᱟ ᱢᱟᱞᱟ ᱥᱟᱶᱛᱮ ᱟᱸᱡᱽᱞᱮ ᱵᱟᱦᱟ ᱠᱚ ᱟᱞᱟᱭ ᱠᱮᱫᱼᱟ ᱢᱮᱱᱛᱮ ᱜᱟᱶᱛᱟ ᱨᱤᱱᱤᱡ ᱥᱚᱦᱚᱫ ᱥᱩᱛᱨᱮᱛ ᱢᱟᱱᱚᱛᱟᱱ ᱥᱩᱥᱤᱞ ᱥᱚᱨᱮᱱ ᱮ ᱵᱟᱲᱟᱭ ᱦᱚᱪᱚ ᱟᱠᱟᱫ ᱞᱮᱭᱟ᱾ ᱦᱩᱜᱽᱞᱤ ᱡᱤᱞᱟᱹ ᱨᱮᱱᱟᱜ ᱜᱮ ᱡᱟᱝᱜᱤᱯᱟᱲᱟ ᱵᱞᱚᱠ ᱥᱟᱱᱛᱟᱲ ᱮᱥᱳᱥᱤᱭᱮᱥᱚᱱ ᱯᱟᱦᱴᱟ ᱠᱷᱚᱱ ᱦᱚᱸ ᱡᱟᱝᱜᱤᱯᱟᱲᱟ ᱱᱟᱣᱟ ᱵᱟᱥ ᱥᱴᱮᱱᱰ ᱨᱮ ᱱᱟᱜᱟᱢᱤᱭᱟᱹ ᱦᱩᱞ ᱢᱟᱦᱟ ᱫᱚᱠᱚ ᱢᱟᱱᱟᱣ ᱟᱠᱟᱫᱼᱟ᱾ ᱥᱟᱯᱲᱟᱣ ᱞᱮᱱ ᱟᱠᱷᱲᱟ ᱨᱮ ᱡᱟᱝᱜᱤᱯᱟᱲᱟ ᱵᱤᱫᱷᱟᱱ ᱥᱚᱵᱷᱟ ᱴᱷᱟᱶ ᱨᱤᱱᱤᱡ MLA ᱢᱟᱱᱚᱛᱟᱱ ᱥᱱᱮᱦᱟᱥᱤᱥ ᱪᱚᱠᱨᱚᱵᱚᱨᱛᱤ, ᱡᱟᱝᱜᱤᱯᱟᱲᱟ ᱯᱚᱧᱪᱟᱭᱮᱛ ᱥᱚᱢᱤᱛᱤ ᱨᱤᱱᱤᱡ ᱥᱚᱵᱷᱟᱯᱚᱛᱤ ᱢᱟᱱᱚᱛᱟᱱ ᱛᱚᱢᱟᱞ ᱥᱚᱵᱚᱱ ᱪᱚᱸᱫᱽᱨᱚ, ᱡᱟᱝᱜᱤᱯᱟᱲᱟ ᱵᱞᱚᱠ ᱛᱨᱤᱱᱚᱢᱩᱞ ᱠᱚᱝᱜᱨᱮᱥ ᱨᱤᱱᱤᱡ ᱯᱟᱨᱥᱮᱛ ᱢᱟᱱᱚᱛᱟᱱ ᱮᱰᱵᱷᱳᱠᱮᱴ ᱢᱳᱦᱚᱱᱞᱟᱞ ᱱᱟᱲᱩ, ᱡᱟᱝᱜᱤᱯᱟᱲᱟ ᱯᱚᱧᱪᱟᱭᱮᱛ ᱥᱚᱢᱤᱛᱤ ᱨᱤᱱᱤᱡ ᱠᱚᱨᱢᱟᱫᱷᱚᱠᱠᱷᱚ ᱟᱨ ᱮᱥᱳᱥᱤᱭᱮᱥᱚᱱ ᱨᱤᱱᱤᱡ ᱯᱟᱨᱥᱮᱛ ᱢᱟᱱᱚᱛᱤᱭᱟᱹ ᱪᱩᱱᱤ ᱢᱩᱨᱢᱩ, ᱡᱚᱛᱚ ᱢᱟᱱᱚᱛᱟᱱ ᱫᱩᱨᱞᱚᱵᱷ ᱦᱮᱢᱵᱽᱨᱚᱢ, ᱱᱚᱨᱮᱱ ᱥᱚᱨᱮᱱ, ᱥᱚᱭᱞᱚ ᱢᱩᱨᱢᱩ, ᱢᱟᱱᱤᱠ ᱥᱚᱨᱮᱱ, ᱨᱚᱵᱤᱱ ᱢᱩᱨᱢᱩ, ᱜᱳᱯᱟᱞ ᱦᱮᱢᱵᱽᱨᱚᱢ, ᱫᱤᱱᱚᱱᱟᱛᱷ ᱵᱟᱥᱠᱮ, ᱚᱨᱩᱱ ᱥᱚᱨᱮᱱ, ᱢᱟᱱᱚᱛᱤᱭᱟᱹ ᱢᱳᱜᱽᱞᱤ ᱴᱩᱰᱩ ᱮᱢᱟᱱ ᱥᱮᱴᱮᱨ ᱠᱚ ᱛᱟᱦᱮᱸ ᱠᱟᱱᱟ ᱢᱮᱱᱛᱮ ᱮᱥᱳᱥᱤᱭᱮᱥᱚᱱ ᱨᱤᱱᱤᱡ ᱥᱩᱛᱨᱮᱛ ᱢᱟᱱᱚᱛᱟᱱ ᱵᱟᱵᱞᱩ ᱴᱩᱰᱩᱭ ᱵᱟᱲᱟᱭ ᱦᱚᱪᱚ ᱟᱠᱟᱫ ᱞᱮᱭᱟ᱾ ᱟᱭᱢᱟ ᱫᱤᱱ ᱨᱮᱱᱟᱜ ᱫᱟᱹᱵᱤ ᱞᱮᱠᱟᱛᱮ ᱯᱩᱨᱩᱞᱤᱭᱟᱹ ᱨᱮ ᱴᱟᱢᱱᱟ ᱛᱷᱟᱱᱟ ᱧᱩᱛᱩᱢ ᱛᱮ ᱟᱨ ᱢᱤᱫᱴᱟᱝ ᱛᱷᱟᱱᱟ ᱦᱩᱭ ᱮᱱᱟ᱾ ᱮᱞᱟᱠᱟ ᱨᱤᱱ ᱢᱟᱱᱣᱟ ᱠᱚᱣᱟᱜ ᱫᱟᱹᱵᱤ ᱯᱩᱨᱟᱹᱣᱮᱱ ᱛᱟᱠᱚᱣᱟ᱾ ᱚᱱᱟ ᱛᱷᱟᱱᱟ ᱦᱩᱭᱮᱱ ᱠᱷᱟᱹᱛᱤᱨ ᱠᱳᱨᱳᱱᱟ ᱯᱚᱨᱤᱥᱛᱷᱤᱛᱤ ᱨᱮ ᱟᱹᱰᱤ ᱢᱟᱨᱟᱝ ᱮᱞᱟᱠᱟ ᱨᱤᱱ ᱦᱚᱲ ᱠᱚᱣᱟᱜ ᱚᱥᱩᱵᱤᱫᱷᱟ ᱦᱩᱭ ᱮᱱᱟ᱾ ᱢᱤᱫ ᱥᱟᱯᱲᱟᱣ ᱟᱠᱷᱲᱟ ᱛᱟᱞᱟᱛᱮ ᱦᱚᱞᱟᱱᱚᱜ ᱯᱚᱱᱚᱛ ᱨᱤᱱᱤᱡ ᱯᱚᱪᱷᱤᱢ ᱱᱟᱠᱷᱟ ᱩᱛᱱᱟᱹᱣ ᱫᱚᱯᱛᱚᱨ ᱢᱚᱱᱛᱨᱤ ᱢᱟᱱᱚᱛᱟᱱ ᱥᱟᱱᱛᱤᱨᱟᱢ ᱢᱟᱦᱟᱛᱚ ᱫᱚ ᱚᱱᱟᱭ ᱩᱰᱟᱹᱣ ᱥᱟᱹᱜᱩᱱ ᱟᱠᱟᱫᱼᱟ᱾ ᱥᱟᱯᱲᱟᱣ ᱞᱮᱱ ᱟᱠᱷᱲᱟ ᱨᱮ ᱯᱩᱨᱩᱞᱤᱭᱟᱹ ᱡᱤᱞᱟ ᱨᱤᱱᱤᱡ ᱥᱚᱵᱷᱟᱫᱷᱤᱯᱚᱛᱤ ᱢᱟᱱᱚᱛᱟᱱ ᱥᱩᱡᱚᱭ ᱵᱚᱱᱫᱳᱯᱟᱫᱽᱫᱷᱟᱭ, ᱡᱤᱞᱟ ᱯᱩᱞᱤᱥ ᱥᱩᱯᱟᱨ ᱮᱥ ᱥᱤᱞᱵᱷᱟ ᱢᱩᱨᱩᱜᱚᱱ ᱮᱢᱟᱱ ᱥᱮᱴᱮᱨ ᱠᱚ ᱛᱟᱦᱮᱸ ᱠᱟᱱᱟ᱾ ᱞᱟᱹᱭ ᱛᱚᱨᱟ ᱜᱟᱱᱚᱜᱼᱟ ᱡᱮ ᱢᱚᱬᱮ ᱜᱚᱴᱟᱝ ᱜᱨᱟᱢ ᱯᱚᱧᱪᱟᱭᱮᱛ ᱨᱮᱱᱟᱜ ᱮᱞᱟᱠᱟ ᱛᱮ ᱚᱱᱟ ᱴᱟᱢᱱᱟ ᱛᱷᱟᱱᱟ ᱫᱚ ᱛᱮᱭᱟᱨ ᱮᱱᱟ᱾ ᱚᱱᱟ ᱛᱷᱟᱱᱟ ᱮᱞᱟᱠᱟ ᱨᱮ ᱢᱟᱹᱣᱡᱟᱹ ᱨᱮᱱᱟᱜ ᱞᱮᱠᱷᱟ ᱫᱚ ᱦᱩᱭᱩᱜ ᱠᱟᱱᱟ 74 ᱜᱚᱴᱟᱝ᱾ ᱧᱩᱢ ᱩᱨᱩᱢ ᱚᱱᱚᱞᱤᱭᱟᱹ ᱟᱨ ᱥᱟᱥᱟᱯᱲᱟᱣᱤᱡ ᱢᱟᱱᱚᱛᱟᱱ ᱚᱨᱩᱱ ᱥᱮᱱᱟᱜ ᱡᱤᱣᱤ ᱵᱟᱹᱛᱤ ᱫᱚ ᱤᱬᱤᱡ ᱮᱱ ᱛᱟᱭᱟ᱾ ᱩᱱᱤᱭᱟᱜ ᱩᱢᱮᱨ ᱫᱚ ᱦᱩᱭ ᱞᱮᱱ ᱛᱟᱭᱟ 82 ᱥᱮᱨᱢᱟ᱾ ᱠᱮᱱᱥᱟᱨ ᱟᱡᱟᱨ ᱛᱮ ᱩᱱᱤ ᱫᱚᱭ ᱞᱚᱦᱚ ᱡᱩᱨᱤ ᱞᱮᱱᱟ᱾ ᱦᱚᱞᱟᱱᱚᱜ ᱧᱤᱫᱟᱹ ᱩᱛᱛᱚᱨ ᱠᱳᱞᱠᱟᱛᱟ ᱨᱮᱱᱟᱜ ᱛᱟᱦᱮᱱ ᱚᱲᱟᱜ ᱨᱮᱜᱮ ᱩᱱᱤ ᱫᱚᱭ ᱟᱸᱡᱮᱫ ᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ 456.6 ᱢᱤᱴᱟᱨ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱟᱸᱡᱚᱢ ᱯᱮ ᱟᱱᱱᱟ ᱨᱟᱱᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱧᱩᱛᱩᱢ ᱨᱮᱢᱟᱱ ᱟᱹᱫᱤᱵᱟᱹᱥᱤ ᱥᱟᱱᱟᱢ ᱠᱷᱚᱱᱟᱜ ᱢᱟᱲᱟᱝ ᱨᱮ, ᱫᱤᱥᱚᱢ ᱫᱩᱞᱟᱹᱲ ᱦᱟᱛᱟᱣ ᱨᱮᱫᱚ ᱪᱮᱫᱟᱜ ᱛᱟᱭᱚᱢ ᱨᱮ, ᱪᱮᱫᱟᱜ ᱛᱟᱭᱚᱢ ᱨᱮ, ᱫᱤᱥᱚᱢ ᱫᱩᱞᱟᱹᱲ ᱦᱟᱛᱟᱣ ᱨᱮᱫᱚ ᱪᱮᱫᱟᱜ ᱛᱟᱭᱚᱢ ᱨᱮ? ᱟᱱᱱᱟᱨᱟᱱᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱱᱤᱛᱚᱜ ᱫᱚ ᱟᱸᱡᱚᱢ ᱛᱟᱵᱚᱱ ᱯᱮ ᱯᱤᱲᱦᱤ ᱯᱷᱟᱨᱟᱠ, ᱱᱤᱭᱟᱹ ᱵᱟᱵᱚᱛ ᱜᱟᱞᱢᱟᱨᱟᱣ ᱨᱮᱱᱟᱜ ᱯᱳᱭᱞᱳ ᱦᱟᱹᱴᱤᱧ᱾ ᱱᱤᱭᱟᱹ ᱨᱮᱠᱚ ᱥᱮᱞᱮᱫᱚᱜ ᱠᱟᱱᱟ ᱯᱚᱨᱤᱢᱚᱞ ᱴᱩᱰᱩ, ᱱᱚᱵᱤᱱ ᱵᱮᱥᱨᱟ ᱟᱨ ᱯᱚᱨᱤᱢᱚᱞ ᱦᱮᱢᱵᱨᱚᱢ᱾ ᱯᱤᱲᱦᱤ ᱯᱷᱟᱨᱟᱠ ᱢᱮᱱᱮᱠ ᱯᱩᱨᱩᱫᱷᱩᱞ ᱟᱨ ᱡᱩᱣᱟᱹᱱ ᱠᱚ ᱢᱩᱫᱽᱨᱮ ᱚᱠᱟ ᱞᱮᱠᱟᱱ ᱯᱷᱟᱨᱟᱠ ᱧᱮᱞᱚᱜᱚᱜ ᱠᱟᱱᱟ, ᱱᱚᱣᱟ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱯᱩᱨᱩᱫᱷᱩᱞ ᱯᱟᱦᱴᱟ ᱠᱷᱚᱱ ᱢᱟᱱᱚᱛᱟᱱ ᱱᱚᱵᱤᱱ ᱵᱮᱥᱨᱟ ᱟᱨ ᱡᱩᱣᱟᱹᱱ ᱯᱟᱦᱴᱟ ᱠᱷᱚᱱ ᱢᱟᱹᱱ ᱯᱚᱨᱤᱢᱚᱞ ᱴᱩᱰᱩ᱾ ᱟᱹᱵᱤᱱ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱠᱷᱚᱱ ᱫᱮ ᱡᱚᱦᱟᱨ᱾ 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 ᱮᱛᱚᱦᱚᱵ ᱨᱮᱜᱮ ᱱᱚᱵᱤᱱ ᱵᱟᱹᱵᱩ, ᱟᱢ ᱞᱟᱹᱭ ᱛᱟᱵᱚᱱ ᱢᱮ, ᱡᱩᱣᱟᱹᱱ ᱠᱚ ᱟᱨ ᱯᱩᱨᱩᱫᱷᱩᱞ ᱠᱚ ᱢᱩᱫᱽᱨᱮ ᱡᱟᱦᱟᱱ ᱯᱷᱟᱨᱟᱠ ᱠᱤ ᱟᱢ ᱧᱮᱞ ᱮᱫᱟᱢ? ᱦᱮᱸ, ᱯᱷᱟᱨᱟᱠ ᱫᱚ ᱧᱮᱞᱚᱜ ᱠᱟᱱ ᱜᱮᱭᱟ᱾ ᱚᱠᱟ ᱞᱮᱠᱟᱱᱟᱜ? ᱡᱮᱢᱚᱱ ᱟᱵᱚᱣᱟᱜ ᱵᱚᱸᱜᱟ ᱵᱩᱨᱩ ᱨᱮ ᱡᱟᱦᱟᱸ ᱢᱮᱱᱟᱜᱼᱟ, ᱦᱟᱲᱟᱢ ᱫᱩᱲᱩᱢ ᱠᱚ ᱡᱟᱦᱟᱸ ᱠᱚ ᱵᱚᱸᱜᱟ ᱵᱩᱨᱩᱭᱮᱫᱟ, ᱡᱩᱣᱟᱹᱱ ᱠᱚᱲᱟ ᱠᱚ ᱚᱸᱰᱮ ᱩᱱᱟᱹᱜ ᱫᱚ ᱵᱟᱝ ᱠᱚ ᱦᱤᱡᱩᱜ ᱠᱟᱱᱟ ᱠᱚ᱾ ᱵᱚᱸᱜᱟ ᱵᱩᱨᱩ ᱪᱮᱫ ᱞᱮᱠᱟᱭ ᱫᱟᱠᱚ, ᱪᱮᱫ ᱠᱚ ᱵᱟᱠᱷᱮᱬ ᱮᱫᱟ, ᱚᱠᱚᱭᱴᱟᱜ ᱥᱤᱢ ᱚᱠᱟ ᱴᱷᱮᱱ ᱠᱚ ᱟᱹᱛᱤᱧᱮ ᱠᱟᱱᱟ, ᱩᱱᱟᱹᱜ ᱵᱟᱠᱚ ᱧᱮᱞ ᱮᱫᱟ᱾ ᱮᱱᱮᱡ ᱥᱮᱨᱮᱧ ᱨᱮᱦᱚᱸ ᱚᱱᱠᱟ ᱜᱮ᱾ ᱢᱟᱱᱟᱣ ᱵᱟᱯᱟᱱᱟᱣ ᱨᱮ ᱡᱮᱢᱚᱱ ᱠᱟᱹᱴᱤᱡ ᱵᱚᱭᱮᱥᱟᱱ ᱦᱚᱲ ᱥᱟᱢᱟᱝ ᱨᱮᱫᱚ ᱦᱟᱺᱰᱤ ᱜᱮ ᱢᱮᱱ ᱟᱨ ᱪᱩᱴᱤ ᱜᱮ ᱢᱮᱱ ᱥᱮ ᱡᱟᱦᱟᱱᱟᱜ ᱤᱭᱟᱹᱨᱠᱤ ᱴᱷᱟᱴᱴᱟ ᱜᱮ ᱢᱮᱱ, ᱱᱚᱣᱟ ᱫᱚ ᱵᱟᱠᱚ ᱢᱮᱱᱮᱫ ᱛᱟᱦᱮᱸ ᱠᱟᱱ᱾ ᱱᱮᱜᱼᱮ ᱱᱤᱭᱟᱹ ᱠᱚ ᱯᱷᱟᱨᱟᱠ ᱠᱚᱫᱚ ᱧᱮᱞᱚᱜ ᱠᱟᱱᱟ ᱟᱨᱚ ᱮᱢᱟᱱ ᱮᱢᱟᱱᱟᱜ ᱡᱤᱱᱤᱥ ᱠᱚᱨᱮ ᱦᱚᱸ᱾ ᱢᱮᱱᱟᱜᱼᱟ᱾ ᱡᱩᱣᱟᱹᱱ ᱯᱟᱦᱴᱟ ᱨᱮ ᱥᱮᱴᱮᱨ ᱢᱮᱱᱟᱭᱟ ᱯᱚᱨᱤᱢᱚᱞ᱾ ᱟᱢ ᱱᱚᱵᱤᱱ ᱵᱟᱹᱵᱩᱣᱟᱜ ᱠᱟᱛᱷᱟ ᱟᱸᱡᱚᱢ ᱠᱟᱛᱮᱫ ᱟᱢ ᱠᱤ ᱡᱟᱦᱟᱱᱟᱜ ᱮᱢ ᱞᱟᱹᱭᱟ? ᱦᱮᱸ, ᱤᱧ ᱦᱚᱸ ᱞᱟᱹᱭ ᱛᱮᱱᱟᱜ ᱫᱚ ᱢᱮᱱᱟᱜ ᱟᱠᱟᱫ ᱛᱤᱧᱟᱹ᱾ ᱢᱟ ᱞᱟᱹᱭ ᱢᱮ᱾ ᱯᱷᱟᱨᱟᱠ ᱫᱚ ᱱᱚᱰᱮ ᱦᱩᱭᱩᱜ ᱠᱟᱱᱟ, ᱟᱵᱚᱨᱮᱱ ᱜᱮ ᱯᱤᱲᱦᱤ ᱨᱮᱱ ᱠᱳᱱᱳ ᱢᱤᱫᱴᱮᱱ ᱯᱩᱨᱩᱫᱷᱩᱞ ᱠᱚ ᱟᱨᱠᱤ, ᱩᱱ ᱥᱚᱢᱚᱭ ᱮᱢᱚᱱ ᱠᱚ ᱠᱟᱹᱢᱤ ᱦᱚᱴᱚ ᱟᱠᱟᱫ ᱛᱟᱵᱚᱱᱟ, ᱡᱟᱦᱟᱸ ᱫᱚ ᱢᱟᱱᱮ ᱦᱟᱯᱮᱱ ᱡᱟᱦᱟᱸᱭ ᱯᱚᱝᱲᱟ ᱠᱚ ᱦᱤᱡᱩᱜ ᱠᱟᱱ ᱛᱟᱵᱚᱱᱟ, ᱩᱱᱠᱩ ᱚᱠᱟ ᱞᱮᱠᱟ ᱵᱚᱱ ᱟᱹᱭᱩᱨ ᱠᱚᱣᱟ, ᱚᱱᱟ ᱦᱚᱨ ᱰᱟᱦᱟᱨ ᱡᱟᱹᱱᱤᱡ ᱠᱷᱟᱱ ᱴᱷᱤᱠ ᱥᱟᱺᱦᱤᱡ ᱵᱟᱝ ᱠᱚ ᱫᱤᱥᱟᱹ ᱦᱚᱴᱚ ᱟᱠᱟᱫ ᱵᱚᱱᱟ᱾ ᱡᱟᱦᱟᱸ ᱠᱷᱟᱹᱛᱤᱨ ᱛᱮᱦᱮᱧ ᱚᱱᱟ ᱮᱯᱲᱮ ᱵᱚᱱ ᱧᱮᱞ ᱧᱟᱢ ᱮᱫᱟ᱾ ᱦᱚᱭᱛᱚ ᱩᱱ ᱥᱚᱢᱚᱭ ᱫᱚ ᱮᱴᱟᱜ ᱠᱚᱣᱟᱜ ᱩᱢᱩᱞ ᱨᱮ ᱛᱟᱦᱮᱸ ᱠᱟᱛᱮ ᱱᱟᱦᱟᱜ ᱨᱮᱱ ᱠᱚᱲᱟ ᱠᱩᱲᱤ ᱠᱚ ᱫᱚ ᱵᱟᱝ ᱠᱚ ᱥᱩᱨ ᱦᱚᱪᱚ ᱟᱠᱟᱫ ᱠᱚᱣᱟ, "ᱵᱟᱹᱵᱩ, ᱚᱸᱰᱮ ᱫᱚ ᱟᱞᱚᱢ ᱪᱟᱞᱟᱜᱼᱟ, ᱫᱚᱝ ᱠᱚ ᱨᱩᱭᱮᱫᱟ ᱥᱮ ᱴᱟᱢᱟᱠ ᱥᱟᱰᱮ ᱠᱟᱱᱟ, ᱟᱹᱭᱩᱵ ᱵᱮᱲᱟ ᱟᱞᱚᱢ ᱪᱟᱞᱟᱜᱼᱟ, ᱯᱟᱲᱦᱟᱜ ᱢᱮ᱾" ᱚᱠᱟᱴᱟᱜ ᱛᱮ ᱯᱟᱲᱦᱟᱜ ᱠᱟᱱᱟᱭ, ᱪᱮᱫ ᱮ ᱥᱮᱬᱟᱭᱮᱫᱟᱭ, ᱚᱱᱟ ᱨᱮᱱᱟᱜ ᱨᱟᱥᱟ ᱪᱮᱫ ᱮ ᱧᱟᱢ ᱫᱟᱭ, ᱚᱱᱟ ᱫᱚ ᱠᱤᱱᱛᱩ ᱩᱱ ᱥᱚᱢᱚᱭ ᱨᱮᱱ ᱟᱭᱳ ᱵᱟᱵᱟ ᱩᱱᱟᱹᱜ ᱫᱚ ᱦᱚᱭᱛᱚ ᱵᱟᱝ ᱠᱚ ᱛᱮᱵᱟᱜ ᱧᱟᱢ ᱟᱠᱟᱫ ᱛᱟᱵᱚᱱᱟ᱾ ᱚᱱᱟ ᱦᱚᱛᱮᱡ ᱛᱮ ᱱᱤᱛᱚᱜ ᱚᱱᱟ ᱯᱷᱟᱨᱟᱠ ᱫᱚᱵᱚᱱ ᱧᱮᱞ ᱧᱟᱢ ᱮᱫᱟ ᱡᱟᱹᱱᱤᱡ ᱠᱷᱟᱱ᱾ ᱱᱚᱵᱤᱱ ᱵᱟᱹᱵᱩ ᱟᱨ ᱢᱤᱫᱴᱟᱝ ᱠᱟᱛᱷᱟᱭ ᱞᱟᱹᱭ ᱠᱮᱫᱟ, ᱢᱟᱱᱟᱣ ᱜᱩᱱᱟᱹᱣ᱾ ᱟᱨ ᱱᱚᱣᱟ ᱵᱟᱵᱚᱛ ᱛᱮ ᱪᱮᱫ ᱮᱢ ᱞᱟᱹᱭᱟ? ᱱᱚᱣᱟ ᱦᱚᱸ ᱚᱱᱟ ᱥᱤᱠᱷᱱᱟᱹᱛ ᱜᱤᱧ, ᱤᱧ ᱫᱩᱧ ᱢᱚᱱᱮᱭᱟ, ᱥᱤᱠᱷᱱᱟᱹᱛ ᱨᱮᱱᱟᱜ ᱚᱵᱷᱟᱵᱽ ᱢᱮᱱᱟᱜ ᱟᱠᱟᱫ ᱛᱟᱵᱚᱱᱟ᱾ ᱚᱱᱠᱟᱱ ᱥᱤᱠᱷᱱᱟᱹᱛ ᱵᱟᱝ ᱠᱚ ᱧᱟᱢ ᱞᱮᱠᱷᱟᱱ ᱠᱳᱱᱳ ᱜᱤᱫᱽᱨᱟᱹ ᱦᱚᱸ ᱵᱷᱟᱜᱮ ᱰᱟᱦᱟᱨ ᱫᱚ ᱵᱟᱭ ᱛᱟᱲᱟᱢ ᱫᱟᱲᱮᱭᱟᱜᱼᱟᱭ᱾ ᱚᱱᱟ ᱞᱟᱹᱜᱤᱫ ᱛᱮ ᱱᱤᱛᱚᱜ ᱠᱷᱚᱱ ᱜᱮ ᱱᱤᱛᱚᱜ ᱨᱮᱱ ᱟᱭᱳᱼᱵᱟᱵᱟ ᱦᱟᱯᱮᱱ ᱯᱚᱝᱯᱚᱝᱲᱟ ᱞᱟᱹᱜᱤᱫ ᱟᱨᱦᱚᱸ ᱡᱟᱹᱥᱛᱤ ᱠᱟᱭᱛᱮ ᱩᱭᱦᱟᱹᱨ ᱵᱷᱟᱵᱽᱱᱟ ᱦᱩᱭᱩᱜ ᱛᱟᱵᱚᱱᱟ᱾ ᱤᱧ ᱚᱠᱟ ᱞᱮᱠᱟ ᱤᱧ ᱨᱮᱱ ᱜᱤᱫᱽᱨᱟᱹ ᱦᱚᱨ ᱰᱟᱦᱟᱨᱤᱧ ᱪᱤᱭᱟᱹᱣᱟᱭ ᱠᱷᱟᱱ ᱦᱟᱯᱮᱱ ᱫᱤᱱ ᱦᱤᱞᱳᱜ ᱚᱱᱟ ᱠᱚ ᱥᱟᱱᱟᱢ ᱠᱤᱪᱷᱩ ᱩᱭᱦᱟᱹᱨ ᱵᱷᱟᱵᱽᱱᱟ ᱫᱟᱲᱮᱭᱟᱜᱼᱟᱭ᱾ ᱱᱚᱣᱟ ᱫᱚ ᱠᱤᱱᱛᱩ ᱯᱳᱭᱞᱳ ᱨᱮ ᱟᱭᱳ ᱟᱨ ᱵᱟᱵᱟ ᱩᱭᱦᱟᱹᱨ ᱵᱷᱟᱵᱽᱱᱟ ᱞᱟᱹᱠᱛᱤ ᱠᱟᱱᱟ᱾ ᱯᱚᱨᱤᱢᱚᱞ ᱢᱤᱫᱴᱟᱝ ᱠᱟᱛᱷᱟᱭ ᱞᱟᱹᱭ ᱠᱮᱫᱟ, ᱟᱹᱭᱩᱨ ᱰᱟᱦᱟᱨ ᱩᱫᱩᱜ ᱞᱮᱠᱟᱱ ᱦᱚᱲ ᱵᱟᱹᱱᱩᱜ ᱠᱚᱣᱟ᱾ ᱯᱩᱨᱩᱫᱷᱩᱞ ᱦᱤᱥᱟᱹᱵ ᱛᱮ ᱱᱚᱵᱤᱱ ᱵᱟᱹᱵᱩ, ᱟᱢ ᱠᱤ ᱱᱚᱣᱟ ᱥᱟᱞᱟᱜ ᱢᱤᱫ ᱢᱚᱛ ᱠᱟᱱᱟᱢ? ᱢᱮᱱᱟᱜ ᱟᱠᱟᱫ ᱠᱚᱣᱟ, ᱮᱠᱟᱞ ᱡᱮ ᱵᱟᱹᱱᱩᱜ ᱟᱠᱟᱫ ᱠᱚᱣᱟ ᱚᱱᱠᱟ ᱫᱚ ᱵᱟᱝ᱾ ᱡᱮ ᱢᱮᱱᱟᱜ ᱟᱠᱟᱫ ᱠᱚᱣᱟ ᱱᱚᱣᱟ ᱞᱮᱠᱟᱛᱮ, ᱱᱚᱜᱼᱚᱭ ᱡᱮ ᱵᱚᱸᱜᱟ ᱵᱩᱨᱩ ᱡᱟᱦᱟᱸ ᱠᱚ ᱦᱩᱭᱩᱜ ᱠᱟᱱ ᱫᱚ, ᱱᱚᱣᱟ ᱫᱚ ᱟᱨ ᱢᱟᱹᱡᱷᱤ ᱱᱟᱭᱠᱮ ᱥᱩᱢᱩᱝ ᱫᱚ ᱵᱟᱝ, ᱟᱛᱳ ᱨᱮᱱ ᱡᱚᱛᱚ ᱦᱚᱲ ᱫᱩᱲᱩᱵ ᱛᱤᱸᱜᱩ ᱠᱟᱛᱮᱫ ᱜᱮ, ᱯᱮᱲᱟ ᱯᱟᱹᱲᱦᱟᱹ ᱱᱮᱣᱛᱟ ᱠᱟᱛᱮᱫ ᱜᱮ ᱱᱚᱣᱟ ᱠᱚᱫᱚ ᱦᱩᱭ ᱟᱠᱟᱱᱟ᱾ ᱵᱚᱸᱜᱟᱜ ᱨᱮ, ᱵᱩᱨᱩᱜ ᱨᱮ, ᱡᱚᱛᱚ ᱨᱮ ᱡᱮᱢᱚᱱ ᱠᱚ ᱥᱩᱨᱩᱜ ᱢᱟ, ᱱᱚᱣᱟ ᱠᱟᱛᱷᱟ ᱫᱚ ᱡᱚᱛᱚ ᱜᱮ ᱢᱮᱱᱟᱜ ᱟᱠᱟᱫ᱾ ᱮᱱᱮᱡ ᱥᱮᱨᱮᱧ ᱨᱮᱦᱚᱸ, ᱵᱤᱦᱟᱹ ᱵᱟᱯᱞᱟ ᱡᱩᱫᱤ ᱛᱟᱦᱮᱱᱟ, ᱚᱸᱰᱮ ᱦᱚᱸ ᱟᱨ ᱮᱠᱞᱟ ᱮᱠᱞᱟ ᱛᱚ ᱵᱟᱯᱞᱟ ᱵᱟᱝ ᱠᱟᱱᱟ, ᱡᱚᱛᱚ ᱜᱮ ᱫᱮᱹᱭ ᱵᱷᱟᱹᱜᱤᱱ ᱯᱮᱲᱟ ᱠᱚ ᱡᱚᱛᱚ ᱠᱚ ᱱᱮᱣᱛᱟ ᱠᱚ ᱛᱟᱦᱮᱱᱟ᱾ ᱦᱮᱸ, ᱱᱤᱭᱟᱹ ᱟᱹᱭᱩᱨ ᱨᱮᱦᱚᱸ ᱢᱟᱱᱟᱣ ᱵᱟᱯᱱᱟᱣ ᱦᱚᱸ ᱫᱚ ᱢᱤᱫᱴᱟᱝ ᱪᱮᱫ ᱞᱮᱠᱟᱱᱟ, ᱟᱯᱱᱟᱨ ᱢᱤᱫᱴᱮᱱ ᱚᱲᱟᱜ ᱨᱮ ᱯᱮᱲᱟ ᱦᱚᱲ ᱦᱮᱡ ᱞᱮᱱᱠᱷᱟᱱ ᱪᱮᱫ ᱥᱟᱹᱜᱟᱹᱭ ᱠᱟᱱᱟ, ᱪᱮᱫ ᱵᱟᱝ ᱠᱟᱱᱟ, ᱱᱚᱣᱟ ᱫᱚ ᱜᱤᱫᱽᱨᱟᱹ ᱠᱷᱚᱱ ᱜᱮᱠᱚ ᱢᱮᱛᱟ ᱠᱚᱣᱟ᱾ ᱱᱚᱜᱼᱚ ᱱᱚᱣᱟ ᱢᱟᱱᱟᱣ ᱵᱟᱯᱱᱟᱣ ᱟᱨᱠᱤ, ᱚᱱᱟ ᱫᱚ ᱚᱲᱟᱜ ᱠᱷᱚᱱ ᱜᱮ ᱚᱱᱟ ᱫᱚᱠᱚ ᱥᱤᱠᱷᱟᱹᱣ ᱯᱟᱲᱦᱟᱣᱮᱫ ᱠᱚᱣᱟ ᱠᱚ᱾ ᱯᱚᱨᱤᱢᱚᱞ? ᱧᱮᱞ ᱠᱟᱱᱟ, ᱟᱵᱚᱱᱟᱜ ᱫᱚ ᱡᱮᱦᱮᱛᱩ ᱠᱳᱱᱳ ᱚᱞ ᱵᱤᱞ ᱵᱟᱝ ᱛᱟᱦᱮᱸ ᱠᱟᱱ ᱛᱟᱵᱚᱱᱟ, ᱵᱤᱱᱛᱤ ᱵᱟᱠᱷᱮᱲ, ᱮᱱᱮᱡ, ᱠᱩᱫᱩᱢ ᱠᱟᱹᱦᱱᱤ, ᱥᱮᱨᱮᱧ, ᱚᱬᱦᱮ ᱛᱮᱜᱮ ᱟᱵᱚᱱᱟᱜ ᱡᱚᱛᱚ ᱦᱮᱡ ᱪᱟᱞ ᱦᱮᱡ ᱠᱟᱱ ᱛᱟᱵᱚᱱᱟ᱾ ᱟᱫᱚ ᱪᱮᱫ ᱞᱮᱠᱟ ᱦᱩᱭ ᱠᱟᱱ ᱛᱟᱵᱚᱱᱟ, ᱤᱧ ᱦᱚᱭᱛᱳ ᱢᱤᱫᱴᱮᱱ ᱯᱩᱨᱩᱫᱷᱩᱞ ᱴᱷᱮᱱ ᱠᱷᱚᱱ ᱠᱤᱪᱷᱩ ᱡᱤᱱᱤᱥ ᱤᱧ ᱥᱮᱬᱟ ᱞᱟᱹᱜᱤᱫᱚᱜ ᱠᱟᱱᱟ, ᱩᱱᱤ ᱟᱡ ᱟᱨ ᱢᱤᱫ ᱦᱚᱲ ᱴᱷᱮᱱ ᱜᱮ ᱥᱮᱬᱟ ᱟᱠᱟᱫᱟᱭ, ᱛᱟᱨᱟ ᱛᱟᱯᱨᱟ ᱥᱟᱺᱦᱤᱡ, ᱜᱚᱴᱟ ᱜᱩᱴᱤ ᱫᱚ ᱵᱟᱝ᱾ ᱤᱧ ᱦᱚᱸ ᱡᱟᱦᱟᱸᱭ ᱞᱟᱹᱭᱟᱹᱧᱟᱹ, ᱚᱱᱟ ᱦᱚᱸ ᱛᱟᱨᱟ ᱛᱟᱯᱨᱟ ᱥᱟᱺᱦᱤᱡ, ᱜᱚᱴᱟ ᱜᱩᱴᱤ ᱫᱚ ᱵᱟᱝ᱾ ᱛᱟᱦᱞᱮ ᱦᱚᱸᱜᱼᱚ ᱱᱚᱝᱠᱟ ᱠᱟᱛᱮ ᱵᱟᱹᱭ ᱵᱟᱹᱭᱛᱮ ᱟᱵᱚᱱᱟᱜ ᱠᱤᱪᱷᱩ ᱡᱤᱱᱤᱥ ᱫᱚ ᱦᱚᱭᱛᱳ ᱮᱛᱚᱢ ᱤᱫᱤᱜ ᱠᱟᱱᱟ᱾ ᱮᱛᱚᱢ ᱦᱮᱡ ᱠᱟᱱ ᱛᱟᱵᱚᱱᱟ᱾ ᱟᱫᱚ ᱦᱚᱸᱜᱼᱚ ᱱᱚᱝᱠᱟ ᱠᱟᱛᱮ ᱜᱮ, ᱢᱟᱱᱮ, ᱧᱮᱞ ᱞᱮᱠᱷᱟᱱ ᱵᱚᱱ, ᱢᱟᱱᱮ ᱥᱟᱢᱚᱜᱽᱨᱤᱠ ᱢᱤᱫᱴᱮᱱ ᱡᱤᱱᱤᱥ ᱡᱩᱫᱤ ᱵᱚᱱ ᱧᱮᱞᱟ, ᱛᱟᱦᱞᱮ ᱤᱱᱟᱹ ᱢᱤᱫᱴᱮᱱ ᱡᱟᱭᱜᱟ ᱨᱮᱜᱮ ᱵᱚᱱ ᱦᱤᱡᱩᱜᱼᱟ, ᱦᱳᱭ, ᱠᱳᱱᱳ ᱡᱟᱭᱜᱟ ᱨᱮ ᱢᱤᱫᱴᱮᱱ ᱮᱯᱲᱮ ᱢᱮᱱᱟᱜ ᱟᱠᱟᱫ ᱛᱟᱵᱚᱱᱟ᱾ ᱵᱟᱝᱠᱷᱟᱱ ᱫᱚ, ᱢᱟᱱᱮ, ᱡᱩᱣᱟᱹᱱ ᱠᱚᱠᱚ ᱟᱪᱠᱟ ᱜᱮᱠᱚ ᱚᱱᱟ ᱠᱚ ᱫᱮᱭᱟ ᱜᱚᱫᱟ ᱠᱚ, ᱱᱚᱣᱟ ᱫᱚ ᱵᱟᱝ ᱦᱩᱭ ᱫᱟᱲᱮᱭᱟᱜᱼᱟ᱾ ᱟᱪᱪᱷᱟ, ᱱᱚᱵᱤᱱ ᱵᱟᱹᱵᱩ, ᱟᱢᱟᱜ ᱠᱤ ᱢᱚᱱᱮ ᱦᱩᱭᱩᱜᱼᱟ, ᱱᱚᱜᱼᱚᱭ ᱡᱮ ᱯᱚᱨᱤᱢᱚᱞ ᱡᱟᱦᱟᱸ ᱠᱟᱛᱷᱟᱭ ᱞᱟᱹᱭ ᱠᱮᱫᱟ, ᱢᱤᱫᱴᱟᱝ ᱮᱯᱲᱮ ᱢᱮᱱᱟᱜᱼᱟ, ᱚᱠᱟ ᱴᱷᱮᱱ ᱛᱟᱦᱮᱸ ᱫᱟᱲᱮᱭᱟᱜᱼᱟ ᱱᱚᱣᱟ ᱮᱯᱲᱮ? ᱪᱮᱫᱟᱜ ᱜᱮ ᱵᱟᱝ ᱥᱤᱨᱡᱟᱹᱣ ᱮᱱᱟ ᱱᱚᱣᱟ ᱮᱯᱲᱮ? ᱱᱚᱣᱟ ᱮᱯᱮᱲᱮ ᱫᱚ ᱱᱚᱝᱠᱟ ᱦᱩᱭᱩᱜᱼᱟ, ᱥᱚᱢᱟᱡᱽ ᱨᱮ ᱡᱩᱫᱤ ᱡᱟᱦᱟᱱᱟᱜ ᱵᱟᱹᱲᱤᱡ ᱛᱟᱦᱮᱱ ᱠᱷᱟᱱ, ᱡᱮᱢᱚᱱ ᱟᱵᱚ ᱫᱚ ᱢᱟᱱᱮ ᱯᱟᱛᱟ ᱪᱷᱟᱛᱟ ᱟᱹᱰᱤ ᱞᱮᱠᱟᱱᱟᱜ ᱡᱤᱱᱤᱥ ᱠᱚ ᱢᱮᱱᱟᱜᱼᱟ ᱛᱚ, ᱚᱸᱰᱮ ᱡᱮᱢᱚᱱ ᱥᱟᱱᱟᱢ ᱠᱚᱲᱟ ᱜᱤᱫᱽᱨᱟᱹ ᱦᱩᱭᱩᱜ, ᱠᱩᱲᱤ ᱜᱤᱫᱽᱨᱟᱹ ᱦᱩᱭᱩᱜ, ᱱᱟᱯᱟᱭ ᱠᱚ ᱛᱟᱦᱮᱱ ᱢᱟ, ᱟᱠᱚᱣᱟᱜ ᱦᱚᱲᱢᱚ ᱡᱤᱣᱤ ᱥᱟᱶᱟᱨ ᱛᱟᱦᱮᱱ ᱛᱟᱠᱚ ᱢᱟ᱾ ᱯᱟᱛᱟ ᱪᱷᱟᱛᱟ ᱨᱮ ᱡᱩᱫᱤ ᱧᱩ ᱦᱟᱺᱰᱤ ᱧᱩ ᱯᱟᱹᱣᱨᱟᱹ, ᱚᱸᱰᱮ ᱡᱩᱫᱤ ᱚᱨ ᱚᱯᱚᱨ ᱛᱟᱦᱮᱱᱟ, ᱵᱮᱵᱟᱹᱲᱤᱡ ᱡᱩᱫᱤ ᱡᱟᱦᱟᱱᱟᱜ ᱛᱟᱦᱮᱱᱟ, ᱚᱱᱟ ᱞᱮᱠᱟ ᱛᱮᱜᱮ ᱜᱟᱨᱡᱮᱱ ᱡᱟᱦᱟᱸᱭ ᱮᱸᱜᱟᱛ ᱟᱯᱟᱛ, ᱩᱱᱠᱩ ᱠᱚ ᱞᱟᱹᱭᱟ, "ᱚᱸᱰᱮ ᱫᱚ ᱟᱞᱚᱢ ᱥᱩᱨᱩᱜᱼᱟ᱾" ᱟᱫᱚ ᱪᱟᱦᱮ ᱚᱱᱟ ᱫᱚ ᱵᱚᱸᱜᱟ ᱵᱩᱨᱩ ᱴᱷᱮᱱ ᱦᱩᱭᱩᱜ, ᱫᱷᱚᱨᱚᱢ ᱠᱚᱨᱚᱢ ᱴᱷᱮᱱ ᱦᱩᱭᱩᱜ, ᱚᱸᱰᱮ ᱦᱚᱸᱛᱚ ᱦᱟᱺᱰᱤ ᱪᱚᱰᱚᱨᱚᱜ ᱠᱟᱱᱟ, ᱯᱟᱹᱣᱨᱟᱹ ᱵᱟᱝ ᱨᱮᱦᱚᱸ᱾ ᱯᱟᱥᱮᱡ ᱚᱸᱰᱮ ᱜᱮ ᱦᱩᱭ ᱫᱟᱲᱮᱭᱟᱜᱼᱟ ᱡᱮ ᱱᱚᱣᱟ ᱡᱩᱣᱟᱹᱱ ᱠᱚ, ᱟᱫᱚ ᱩᱱᱤ ᱜᱤᱫᱽᱨᱟᱹ ᱛᱚ ᱦᱟᱨᱟ ᱵᱩᱨᱩᱭᱮᱱᱟ᱾ ᱠᱟᱡᱮ ᱛᱮᱜᱮ ᱚᱸᱰᱮᱱᱟᱜ ᱵᱚᱸᱜᱟ ᱵᱩᱨᱩ ᱵᱤᱱᱛᱤ ᱵᱟᱠᱷᱮᱬ ᱚᱠᱟ ᱢᱮᱱᱟᱜᱼᱟ, ᱚᱠᱚᱭᱴᱟᱜ ᱫᱟᱲᱮ ᱚᱠᱟ ᱴᱷᱮᱱ ᱠᱚ ᱟᱹᱛᱤᱧ ᱮ ᱠᱟᱱᱟ, ᱱᱚᱣᱟ ᱩᱱᱤ ᱧᱮᱞ ᱨᱮᱱᱟᱜ ᱥᱩᱡᱳᱜᱽ ᱵᱟᱭ ᱧᱟᱢ ᱟᱠᱟᱫᱟ᱾ ᱱᱮᱜᱼᱮ ᱱᱤᱭᱟᱹ ᱯᱷᱟᱸᱠ ᱜᱮ ᱦᱩᱭ ᱫᱟᱲᱮᱭᱟᱜᱼᱟ᱾ ᱱᱚᱜᱼᱚᱭ ᱡᱮᱢ ᱞᱟᱹᱭ ᱠᱮᱫᱟ, ᱧᱮᱞ ᱨᱮᱱᱟᱜ ᱥᱩᱡᱳᱜᱽ ᱵᱟᱭ ᱧᱟᱢ ᱟᱠᱟᱫᱟ, ᱯᱩᱨᱩᱫᱷᱩᱞ ᱯᱟᱦᱴᱟ ᱠᱷᱚᱱ ᱚᱱᱠᱟ ᱠᱤ ᱡᱩᱣᱟᱹᱱ ᱠᱚᱠᱚ ᱦᱚᱦᱚ ᱟᱠᱟᱫ ᱠᱚᱣᱟ ᱡᱮ ᱧᱮᱞ ᱥᱮᱬᱟᱭ ᱯᱮ? ᱯᱩᱨᱩᱫᱷᱩᱞ ᱯᱟᱦᱴᱟ ᱠᱷᱚᱱ ᱚᱱᱠᱟᱱᱟᱜ ᱠᱤ ᱠᱟᱹᱢᱤ ᱦᱚᱨᱟ ᱦᱟᱛᱟᱣ ᱟᱠᱟᱱᱟ ᱡᱮ ᱡᱩᱣᱟᱹᱱ ᱯᱤᱲᱦᱤ ᱠᱚ ᱧᱮᱞ ᱥᱮᱬᱟ ᱫᱟᱲᱮᱭᱟᱜ ᱢᱟ? ᱱᱚᱣᱟ ᱫᱚ ᱜᱚᱰᱮᱛ ᱵᱟᱵᱟ ᱡᱚᱠᱷᱚᱱ ᱚᱲᱟᱜ ᱚᱲᱟᱜ ᱮ ᱦᱚᱦᱚ ᱦᱚᱴᱚ ᱠᱟᱜ ᱠᱟᱱᱟ, ᱩᱱ ᱨᱮᱜᱮ ᱚᱱᱟ ᱫᱚ ᱡᱚᱛᱚ ᱦᱚᱲ ᱜᱮ ᱱᱮᱣᱛᱟ ᱦᱚᱴᱚ ᱠᱟᱱᱟ᱾ ᱱᱤᱛᱚᱜ ᱫᱚ ᱵᱚᱸᱜᱟ ᱵᱩᱨᱩ ᱡᱚᱛᱚ ᱥᱮᱱᱚᱜ ᱛᱟᱵᱚᱱ ᱯᱮ᱾ ᱢᱟᱱᱮ ᱟᱵᱚ ᱥᱚᱢᱟᱡᱽ ᱨᱮᱫᱚ ᱠᱚᱲᱟ ᱦᱚᱯᱚᱱ ᱜᱮ ᱰᱷᱮᱨ ᱚᱸᱰᱮ ᱫᱚᱠᱚ ᱥᱮᱱᱚᱜᱼᱟ, ᱠᱩᱲᱤ ᱦᱚᱯᱚᱱ ᱫᱚ ᱵᱟᱠᱚ ᱥᱮᱱ ᱦᱚᱪᱚ ᱠᱟᱫ ᱠᱚᱣᱟ᱾ ᱚᱱᱟ ᱨᱮᱱᱟᱜ ᱫᱚ ᱦᱚᱭᱛᱳ ᱟᱞᱟᱫᱟ ᱠᱟᱨᱚᱱ ᱛᱟᱦᱮᱸ ᱫᱟᱲᱮᱭᱟᱜᱼᱟ, ᱠᱤᱱᱛᱩ ᱱᱟᱦᱟᱜ ᱫᱤᱱ ᱫᱚ ᱧᱮᱞᱚᱜ ᱠᱟᱱᱟ ᱠᱩᱲᱤ ᱦᱚᱯᱚᱱ ᱦᱚᱸ ᱥᱮᱱᱚᱜ ᱠᱟᱱᱟ ᱠᱚ ᱟᱨᱠᱤ, ᱡᱚᱛᱚ ᱟᱛᱳ ᱵᱟᱝ ᱨᱮᱦᱚᱸ ᱵᱮᱥ ᱠᱤᱪᱷᱩ ᱟᱛᱳ ᱨᱮ᱾ ᱟᱫᱚ ᱱᱚᱜᱼᱚᱭ ᱡᱮ ᱩᱱᱠᱩ ᱚᱸᱰᱮ ᱠᱚ ᱥᱮᱱᱚᱜ ᱨᱮᱱᱟᱜ ᱟᱹᱭᱫᱟᱹᱨ ᱡᱟᱦᱟᱸ ᱜᱚᱰᱮᱛ ᱵᱟᱵᱟᱭ ᱮᱢ ᱦᱚᱴᱚ ᱠᱟᱫᱟ, ᱚᱸᱰᱮ ᱦᱚᱭᱛᱳ ᱡᱩᱣᱟᱹᱱ ᱠᱚᱲᱟ ᱠᱚᱢ ᱵᱚᱭᱮᱥ ᱠᱟᱨᱚᱱ ᱛᱮ ᱚᱱᱟ ᱦᱚᱭᱛᱳ ᱚᱱᱦᱮᱞᱟ ᱠᱟᱛᱮ ᱠᱚ ᱧᱮᱞ ᱠᱟᱫ ᱛᱮ ᱚᱸᱰᱮ ᱵᱚᱸᱜᱟ ᱵᱩᱨᱩ ᱴᱷᱮᱱ ᱩᱱᱟᱹᱜ ᱵᱟᱠᱚ ᱥᱩᱨ ᱠᱟᱱᱟ᱾ ᱦᱚᱭᱛᱳ ᱠᱚ ᱥᱩᱨ ᱟᱠᱟᱱ ᱨᱮᱦᱚᱸ ᱚᱱᱟ ᱫᱨᱤᱥᱴᱤᱠᱳᱱ, ᱚᱱᱟ ᱢᱮᱫ ᱛᱮᱫᱚ ᱵᱟᱠᱚ ᱧᱮᱞ ᱫᱟᱲᱮ ᱠᱟᱣᱫ ᱛᱮ ᱦᱚᱭᱛᱳ ᱚᱸᱰᱮ ᱯᱷᱟᱸᱠᱟ ᱨᱮᱱᱟᱜ ᱢᱟᱱᱟ ᱥᱮ ᱵᱟᱨᱚᱱ ᱫᱚ ᱚᱸᱰᱮ ᱫᱚ ᱵᱟᱹᱱᱩᱜᱼᱟ᱾ ᱛᱚ ᱡᱟᱦᱟᱸᱭ ᱜᱮᱠᱚ ᱡᱟᱦᱟᱸᱭ ᱠᱚ ᱥᱮᱞᱮᱫ ᱫᱟᱲᱮᱭᱟᱜᱼᱟ ᱠᱚ, ᱢᱮᱱᱠᱷᱟᱱ ᱡᱩᱣᱟᱹᱱ ᱠᱚᱫᱚ ᱵᱟᱝᱠᱚ ᱥᱮᱞᱮᱫᱚᱜ ᱠᱟᱱᱟ, ᱟᱢ ᱡᱟᱦᱟᱸ ᱠᱟᱛᱷᱟᱢ ᱞᱟᱹᱭᱫᱟ᱾ ᱯᱚᱨᱤᱢᱚᱞ, ᱞᱟᱹᱭ ᱛᱟᱵᱚᱱ ᱢᱮ, ᱱᱚᱜᱼᱚᱭ ᱡᱮ ᱯᱮᱭᱟ ᱠᱟᱛᱷᱟ ᱵᱚᱱ ᱥᱟᱵ ᱨᱟᱠᱟᱵ ᱟᱠᱟᱫᱟ, ᱵᱚᱸᱜᱟ ᱵᱩᱨᱩ ᱨᱮ ᱡᱩᱣᱟᱹᱱ ᱠᱚ ᱵᱟᱠᱚ ᱥᱩᱨᱩᱜ ᱠᱟᱱᱟ, ᱫᱚᱝ ᱥᱟᱞ ᱞᱟᱜᱽᱲᱮ ᱥᱟᱞ ᱮᱱᱮᱡ ᱥᱮᱨᱮᱧ ᱨᱮ ᱵᱟᱠᱚ ᱥᱮᱞᱮᱫᱚᱜ ᱠᱟᱱᱟ, ᱢᱟᱱᱟᱣ ᱜᱩᱱᱟᱹᱣ ᱵᱟᱝ ᱛᱟᱦᱮᱱ ᱠᱟᱱ ᱛᱟᱠᱚᱣᱟ, ᱟᱨ ᱱᱚᱣᱟ ᱯᱮᱭᱟ ᱠᱟᱛᱷᱟ ᱥᱟᱞᱟᱜ ᱠᱤ ᱟᱢ ᱢᱤᱫ ᱢᱚᱛ ᱠᱟᱱᱟᱢ? ᱦᱮᱸ, ᱢᱤᱫ ᱢᱚᱛ ᱠᱟᱱᱟᱢ? ᱱᱤᱛ ᱫᱚ ᱢᱤᱫ ᱢᱚᱛᱚᱜ ᱟᱹᱧ᱾ ᱪᱮᱫᱟᱜ ᱥᱮ ᱵᱟᱥᱛᱚᱵ ᱨᱮ ᱡᱟᱦᱟᱸ ᱧᱮᱞᱚᱜ ᱠᱟᱱᱟ, ᱚᱱᱟ ᱛᱮᱫᱚ ᱤᱧ ᱫᱚᱧ ᱢᱤᱫ ᱢᱚᱛ ᱜᱮᱭᱟ᱾ ᱵᱟᱝ ᱠᱚ ᱥᱩᱨᱩᱜ ᱠᱟᱱᱟ ᱠᱚ, ᱵᱟᱝ ᱠᱚ᱾ ᱛᱚ ᱱᱚᱣᱟ ᱞᱟᱦᱟ ᱢᱤᱫᱴᱮᱱ ᱠᱟᱛᱷᱟ ᱯᱩᱨᱩᱫᱷᱩᱞ ᱜᱚᱢᱠᱮ ᱞᱟᱹᱭ ᱠᱮᱫᱟᱭ, ᱚᱱᱟ ᱫᱚ ᱱᱚᱜᱼᱚᱭ ᱦᱟᱺᱰᱤ ᱯᱟᱹᱣᱨᱟᱹ ᱠᱟᱛᱷᱟ ᱡᱟᱦᱟᱸ ᱟᱹᱜᱩ ᱠᱮᱫᱟᱭ, ᱚᱱᱟ ᱵᱚᱸᱜᱟ ᱵᱩᱨᱩ ᱨᱮ ᱱᱤᱛ ᱡᱟᱦᱟᱸᱭ ᱠᱚ ᱵᱚᱱ ᱩᱭᱦᱟᱹᱨ ᱵᱷᱟᱵᱽᱱᱟᱭᱮᱫᱟ, ᱥᱚᱢᱟᱡᱽ ᱞᱟᱹᱜᱤᱫ ᱵᱚᱱ ᱩᱭᱦᱟᱹᱨ ᱵᱷᱟᱵᱽᱱᱟᱭᱮᱫᱟ ᱵᱚᱱ, ᱞᱟᱹᱭ ᱫᱟᱵᱚᱱ ᱵᱚᱸᱜᱟ ᱵᱩᱨᱩ ᱨᱮ ᱟᱹᱛᱷᱟᱹᱲᱤ ᱦᱟᱺᱰᱤ ᱯᱟᱹᱣᱨᱟᱹ ᱵᱟᱝ ᱵᱚᱱ ᱵᱮᱵᱚᱦᱟᱨᱟ᱾ ᱦᱟᱺᱰᱤ, ᱟᱵᱚ ᱥᱚᱢᱟᱡᱽ ᱨᱮᱫᱚ ᱦᱟᱺᱰᱤ ᱛᱮᱫ ᱜᱮ ᱢᱮᱱᱟᱜ ᱟᱠᱟᱫᱟ, ᱯᱟᱹᱣᱨᱟᱹ ᱨᱮᱱᱟᱜ ᱤᱛᱤᱦᱟᱥ ᱫᱚ ᱤᱧ ᱦᱚᱸ ᱯᱟᱸᱡᱟ ᱛᱮ ᱵᱟᱹᱧ ᱧᱟᱢ ᱟᱠᱟᱫᱟ, ᱚᱠᱟ ᱠᱷᱚᱱ ᱡᱮᱠᱚ ᱟᱹᱜᱩ ᱟᱠᱟᱫ ᱛᱟᱵᱚᱱᱟ᱾ ᱡᱟᱭᱦᱳᱠ, ᱚᱱᱟ ᱫᱚ ᱮᱴᱟᱜ ᱯᱨᱚᱥᱚᱝᱜᱚ ᱠᱟᱱᱟ᱾ ᱛᱚ ᱦᱚᱸᱜᱼᱚ ᱱᱟ ᱦᱟᱺᱰᱤ ᱛᱮᱫ ᱜᱮ ᱢᱮᱱᱟᱜ ᱛᱟᱵᱚᱱᱟ, ᱢᱮᱱᱠᱷᱟᱱ ᱵᱟᱱᱟᱨ ᱡᱤᱱᱤᱥ ᱠᱚ ᱢᱤᱫ ᱴᱷᱮᱱ ᱟᱠᱟᱫ ᱛᱟᱵᱚᱱᱟ ᱠᱚ᱾ ᱟᱢᱟᱜ ᱠᱤ ᱢᱚᱱᱮ ᱦᱩᱭᱩᱜᱼᱟ, ᱦᱚᱸᱜᱼᱚᱭ ᱡᱮ ᱵᱟᱝ ᱠᱚ ᱥᱩᱨᱩᱜ ᱠᱟᱱᱟ, ᱱᱚᱣᱟ ᱫᱚ ᱟᱢ ᱦᱮᱸ ᱥᱟᱹᱨᱤ ᱠᱮᱫᱟᱢ, ᱡᱩᱣᱟᱹᱱ ᱠᱚ ᱥᱟᱹᱨᱤ ᱜᱮ ᱵᱟᱝ ᱠᱚ ᱥᱩᱨᱩᱜ ᱠᱟᱱᱟ ᱥᱮ ᱢᱟᱱᱟᱣ ᱜᱩᱱᱟᱹᱣ ᱵᱟᱝ ᱛᱟᱦᱮᱱ ᱠᱟᱱ ᱛᱟᱠᱚᱣᱟ, ᱟᱨ ᱱᱚᱣᱟ ᱨᱮᱱᱟᱜ ᱚᱡᱮ ᱞᱮᱠᱟᱛᱮ ᱟᱢ ᱠᱤᱢ ᱢᱚᱱᱮᱭᱟ ᱵᱤᱥᱥᱟᱭᱚᱱ ᱦᱚᱸ ᱢᱤᱫᱴᱟᱝ ᱚᱡᱮ ᱠᱟᱱᱟ? ᱦᱮᱸ, ᱦᱮᱸ᱾ ᱪᱮᱫᱟᱜ ᱥᱮ ᱱᱤᱛ ᱚᱠᱛᱚ ᱨᱮ ᱟᱵᱚᱨᱮᱱ ᱡᱟᱦᱟᱸᱭ ᱠᱚ ᱡᱩᱣᱟᱹᱱ ᱠᱚᱠᱚ ᱱᱤᱭᱟᱹ ᱚᱠᱛᱚ ᱨᱮ ᱥᱮᱴᱮᱨ ᱢᱮᱱᱟᱜ ᱠᱚ ᱛᱟᱵᱚᱱᱟ, ᱩᱱᱠᱩ ᱠᱚᱫᱚ ᱡᱷᱚᱛᱚ ᱜᱮ ᱮᱴᱟᱜ ᱯᱟᱹᱨᱥᱤ ᱛᱮ ᱚᱞ ᱯᱟᱲᱦᱟᱣ ᱠᱚ ᱥᱮᱬᱟ ᱟᱠᱟᱫ ᱛᱟᱵᱚᱱᱟ᱾ ᱚᱱᱟ ᱯᱟᱹᱨᱥᱤ ᱨᱮᱱᱟᱜ ᱩᱢᱩᱞ ᱨᱮ ᱛᱟᱦᱮᱸ ᱠᱟᱛᱮ ᱵᱚᱸᱜᱟ ᱵᱩᱨᱩ, ᱱᱤᱭᱚᱢ ᱱᱮᱢᱟᱪᱟᱨ, ᱚᱱᱟ ᱥᱟᱶᱛᱮ ᱞᱟᱠᱪᱟᱨ ᱠᱚ ᱥᱟᱱᱟᱢ ᱜᱮᱠᱚ ᱧᱮᱞ ᱥᱮᱬᱟ ᱟᱠᱟᱫᱟ᱾ ᱛᱚ ᱡᱟᱦᱟᱸᱭ ᱠᱚ ᱚᱱᱟ ᱮᱴᱟᱜ ᱯᱟᱹᱨᱥᱤ ᱨᱮ ᱧᱮᱞ ᱥᱮᱬᱟ ᱟᱠᱟᱫᱟ ᱠᱚ, ᱩᱱᱠᱩ ᱫᱚ ᱟᱵᱚᱱᱟᱜ ᱯᱟᱹᱨᱥᱤ ᱥᱟᱶ ᱛᱩᱞᱩᱡ ᱵᱟᱠᱚ ᱟᱹᱜᱩ ᱫᱟᱲᱮᱭᱟᱜᱼᱟ ᱠᱚ, ᱵᱟᱝ ᱠᱚ ᱩᱨᱩᱢ ᱫᱟᱲᱮᱭᱟᱜᱼᱟ ᱠᱚ᱾ ᱟᱨ ᱡᱚᱠᱷᱚᱱ ᱜᱮ ᱵᱟᱭ ᱛᱩᱞᱩᱡ ᱫᱟᱲᱮᱭᱟᱜᱼᱟᱭ, ᱩᱱ ᱠᱷᱟᱱ ᱜᱮ ᱢᱟᱱᱮ ᱩᱱ ᱫᱚ ᱟᱫᱚ ᱚᱱᱟ ᱫᱚ ᱱᱤᱫᱷᱟᱹᱱ ᱜᱮ ᱢᱚᱱᱮᱭᱟ, ᱦᱟᱱᱟ ᱜᱮ ᱵᱷᱟᱜᱮ ᱢᱚᱱᱮᱭᱟᱭ᱾ ᱦᱚᱸᱜᱼᱚ ᱱᱚᱝᱠᱟ ᱠᱚ ᱟᱭ ᱩᱢᱟᱹᱱ ᱛᱟᱵᱚᱱᱟᱠᱚ᱾ ᱯᱳᱭᱞᱳ ᱨᱤᱧ ᱞᱟᱹᱭ ᱠᱮᱫᱟ, ᱱᱚᱣᱟ ᱫᱚ ᱡᱚᱛᱷᱟᱡᱚᱛᱷᱚ ᱥᱤᱠᱷᱱᱟᱹᱛ ᱨᱮᱱᱟᱜ ᱚᱵᱷᱟᱵᱽ ᱛᱟᱵᱚᱱ᱾ ᱥᱤᱠᱷᱱᱟᱹᱛ ᱫᱚ ᱱᱚᱣᱟᱧ ᱞᱟᱹᱭᱟ, ᱚᱞ ᱯᱟᱲᱦᱟᱣ ᱥᱮᱬᱟ ᱥᱟᱶ ᱥᱟᱶᱛᱮ ᱡᱮᱢᱚᱱ ᱥᱟᱢᱟᱡᱤᱠ ᱥᱤᱠᱷᱱᱟᱹᱛ ᱦᱚᱸ ᱢᱮᱱᱟᱜ ᱟᱠᱟᱫᱟ᱾ ᱚᱲᱟᱜ ᱫᱩᱣᱟᱹᱨ ᱩᱰᱩᱠ ᱵᱚᱞᱚᱜ, ᱦᱚᱲ ᱥᱟᱶ ᱨᱚᱲ ᱨᱚᱯᱚᱲ, ᱚᱠᱚᱭ ᱥᱟᱶ ᱚᱠᱟ ᱞᱮᱠᱟ ᱨᱚᱲ ᱦᱩᱭᱩᱜᱼᱟ, ᱚᱱᱟ ᱨᱮᱱᱟᱜ ᱦᱚᱸ ᱢᱤᱫᱴᱮᱱ ᱥᱤᱠᱷᱱᱟᱹᱛ ᱨᱮᱱᱟᱜ ᱵᱮᱯᱟᱨ ᱢᱮᱱᱟᱜ ᱟᱠᱟᱫᱟ᱾ ᱯᱮᱲᱟ ᱵᱮᱣᱦᱟᱨ ᱫᱟᱨᱟᱢ, ᱚᱱᱟ ᱠᱚᱨᱮᱱᱟᱜ ᱦᱚᱸ ᱡᱚᱛᱚ ᱟᱵᱚ ᱴᱷᱮᱱ ᱫᱚ ᱡᱚᱛᱚ ᱜᱮ ᱥᱤᱠᱷᱱᱟᱹᱛ ᱨᱮᱱᱟᱜ ᱵᱮᱯᱟᱨ ᱢᱮᱱᱟᱜ ᱟᱠᱟᱫᱟ᱾ ᱢᱤᱫᱴᱤᱱ ᱦᱚᱲ ᱚᱠᱟ ᱞᱮᱠᱟ ᱠᱟᱛᱮ ᱥᱤᱭᱟᱭ, ᱡᱩᱫᱤ ᱚᱱᱟ ᱥᱤᱠᱷᱱᱟᱹᱛ ᱵᱟᱭ ᱟᱨᱡᱟᱣ ᱟᱠᱟᱫᱟ, ᱛᱟᱦᱚᱞᱮ ᱚᱦᱚᱭ ᱥᱤ ᱫᱟᱲᱮ ᱠᱮᱭᱟᱭ᱾ ᱪᱟᱥ ᱢᱟ ᱥᱟᱺᱜᱤᱧ ᱠᱟᱛᱷᱟ᱾ ᱦᱮᱸ ᱥᱮ? ᱟᱫᱚ ᱥᱤᱠᱷᱱᱟᱹᱛ ᱫᱚ ᱟᱹᱰᱤ ᱞᱟᱹᱠᱛᱤ ᱠᱟᱱᱟ᱾ ᱥᱟᱱᱟᱢ ᱯᱟᱦᱴᱟ ᱨᱮᱜᱮ ᱥᱤᱠᱷᱱᱟᱹᱛ ᱨᱮᱱᱟᱜ ᱞᱟᱹᱠᱛᱤ ᱫᱚ ᱢᱮᱱᱟᱜᱼᱟ᱾ ᱱᱚᱜᱼᱚᱭ ᱡᱮ ᱡᱟᱦᱟᱸ ᱵᱚᱱ ᱜᱟᱞᱢᱟᱨᱟᱣ ᱠᱟᱱᱟ ᱯᱤᱲᱦᱤ ᱯᱷᱟᱨᱟᱠ, ᱚᱱᱟ ᱯᱤᱲᱦᱤ ᱯᱷᱟᱨᱟᱠ ᱫᱚ ᱛᱮᱭᱟᱨ ᱟᱠᱟᱱᱟ, ᱥᱤᱠᱷᱱᱟᱹᱛ ᱜᱮ ᱛᱮᱭᱟᱨ ᱟᱠᱟᱫᱟᱭ᱾ ᱥᱤᱠᱷᱱᱟᱹᱛ ᱛᱮᱜᱮ ᱵᱚᱱ ᱢᱤᱫ ᱫᱟᱲᱮᱭᱟᱜᱼᱟ ᱵᱚᱱ, ᱯᱤᱲᱦᱤ ᱠᱚᱠᱚ ᱥᱮᱬᱟ ᱫᱟᱲᱮᱭᱟᱜᱼᱟ, ᱡᱩᱣᱟᱹᱱ ᱯᱤᱲᱦᱤ ᱠᱚᱠᱚ ᱥᱮᱬᱟ ᱫᱟᱲᱮᱭᱟᱜᱼᱟ᱾ ᱟᱨ ᱢᱤᱫᱴᱟᱝ ᱠᱟᱛᱷᱟᱭ ᱞᱟᱹᱭ ᱠᱮᱫᱟ ᱯᱚᱨᱤᱢᱚᱞ, ᱡᱟᱦᱟᱸ ᱫᱚ ᱱᱚᱵᱤᱱ ᱵᱟᱹᱵᱩ ᱟᱢ ᱞᱟᱹᱭ ᱛᱟᱵᱚᱱ ᱢᱮ, ᱯᱩᱨᱩᱫᱷᱩᱞ ᱠᱚ ᱚᱱᱠᱟ ᱠᱟᱛᱮ ᱡᱩᱣᱟᱹᱱ ᱠᱚ ᱵᱟᱝ ᱠᱚ ᱥᱮᱬᱟ ᱟᱠᱚ ᱠᱟᱱᱟ, ᱟᱢ ᱪᱮᱫ ᱮᱢ ᱞᱟᱹᱭᱟ? ᱟᱫᱚ ᱱᱤᱛᱚᱜ ᱫᱚ ᱡᱩᱜᱽ ᱵᱚᱫᱚᱞ ᱟᱠᱟᱱᱟ, ᱟᱨ ᱟᱵᱚ ᱦᱚᱲ ᱦᱚᱯᱚᱱ ᱦᱚᱸ ᱟᱹᱰᱤ ᱞᱮᱠᱟᱱ ᱟᱹᱭᱫᱟᱹᱨ ᱠᱚᱵᱚᱱ ᱧᱟᱢ ᱠᱮᱫᱟ ᱥᱤᱠᱷᱱᱟᱹᱛ ᱨᱮᱱᱟᱜ᱾ ᱡᱩᱣᱟᱹᱱ ᱜᱚᱢᱠᱮ ᱡᱟᱦᱟᱸᱭ ᱢᱮᱱ ᱠᱮᱫᱟ ᱥᱤᱠᱷᱱᱟᱹᱛ ᱨᱮᱱᱟᱜ, ᱱᱚᱜᱼᱚᱭ ᱡᱮ ᱱᱚᱣᱟ ᱥᱤᱠᱷᱱᱟᱹᱛ ᱨᱮᱱᱟᱜ, ᱵᱚᱸᱜᱟ ᱵᱩᱨᱩ ᱨᱮᱱᱟᱜ ᱚᱠᱟ ᱵᱤᱱᱛᱤ ᱵᱟᱠᱷᱮᱬ ᱠᱚ ᱢᱮᱱᱟᱜ, ᱱᱤᱛ ᱫᱚ ᱚᱱᱟ ᱯᱩᱛᱷᱤ ᱦᱚᱸ ᱯᱟᱲᱦᱟᱣ ᱦᱩᱭᱩᱜᱼᱟ ᱱᱟᱦᱟᱜ᱾ ᱱᱟᱭᱠᱮ ᱵᱟᱵᱟ, ᱜᱚᱰᱮᱛ ᱵᱟᱵᱟ, ᱱᱩᱠᱩ ᱠᱚ ᱚᱞᱚᱜ ᱵᱟᱠᱚ ᱵᱟᱰᱟᱭ, ᱱᱩᱠᱩ ᱡᱟᱦᱟᱸᱭ ᱦᱟᱱᱟ ᱛᱤᱥ ᱠᱷᱚᱱ ᱟᱸᱡᱚᱢ ᱟᱸᱡᱚᱢ ᱛᱮᱠᱚ ᱦᱮᱡ ᱟᱠᱟᱱ ᱢᱤᱫ ᱵᱟᱨ ᱠᱟᱛᱷᱟ ᱥᱮ ᱟᱹᱲᱟᱹ ᱫᱚᱠᱚ ᱦᱤᱲᱤᱧ ᱦᱚᱸᱠᱚ ᱦᱤᱲᱤᱧ ᱫᱟᱲᱮᱭᱟᱜ᱾ ᱚᱱᱟ ᱞᱮᱠᱟᱛᱮ ᱱᱤᱛᱟᱜ ᱫᱚ ᱯᱩᱛᱷᱤ ᱟᱠᱟᱨ ᱨᱮ ᱚᱸᱰᱮ ᱵᱤᱱᱛᱤ ᱵᱟᱠᱷᱮᱬ ᱞᱮᱱᱠᱷᱟᱱ ᱜᱮ ᱛᱟᱦᱞᱮ ᱡᱩᱣᱟᱹᱱ ᱠᱚᱦᱚᱸ ᱚᱱᱟ ᱠᱚ ᱧᱮᱞ ᱧᱟᱢᱟ ᱡᱮ ᱵᱟᱝ, ᱵᱤᱱᱛᱤ ᱵᱟᱠᱷᱮᱬ ᱪᱮᱫ ᱞᱮᱠᱟ ᱦᱩᱭᱩᱜ ᱠᱟᱱᱟ, ᱪᱚᱞᱚ ᱟᱵᱚ ᱦᱚᱸᱵᱚᱱ ᱧᱮᱞᱟ᱾ ᱱᱚᱣᱟ ᱦᱚᱸ ᱱᱤᱛᱟᱜ ᱡᱩᱜᱽ ᱨᱮᱫᱚ ᱟᱹᱰᱤ ᱞᱟᱹᱠᱛᱤᱭᱟᱱᱟᱜ ᱠᱟᱱᱟ᱾ ᱛᱚᱵᱮᱱᱟ ᱩᱱᱠᱩ ᱦᱚᱸᱠᱚ ᱥᱩᱨ ᱫᱟᱲᱮᱭᱟᱜᱼᱟ ᱠᱚ᱾ ᱢᱟᱱᱮ ᱡᱩᱣᱟᱹᱱ ᱠᱚᱣᱟᱜ ᱦᱚᱸ ᱢᱤᱫᱴᱟᱝ ᱛᱟᱹᱜᱤᱫ, ᱢᱚᱱᱮ ᱨᱮᱱᱟᱜ ᱛᱟᱹᱜᱤᱫ ᱦᱩᱭ ᱫᱚᱨᱠᱟᱨ ᱠᱟᱱᱟ᱾ ᱦᱮᱸ᱾ ᱥᱮᱬᱟ ᱦᱩᱭᱩᱜ ᱛᱟᱵᱚᱱᱟ᱾ ᱯᱚᱨᱤᱢᱚᱞ, ᱟᱢ ᱱᱚᱣᱟ ᱵᱟᱠᱷᱨᱟ ᱛᱮ ᱪᱮᱫ ᱮᱢ ᱞᱟᱹᱭᱟ? ᱛᱟᱹᱜᱤᱫ ᱠᱤ ᱢᱮᱱᱟᱜᱼᱟ ᱡᱩᱣᱟᱹᱱ ᱠᱚ ᱯᱟᱦᱴᱟ ᱨᱮ? ᱡᱩᱣᱟᱹᱱ ᱠᱚᱫᱚ ᱥᱟᱨᱟ ᱜᱷᱟᱹᱲᱤᱡ ᱜᱮ ᱥᱮᱬᱟ ᱨᱮᱱᱟᱜ ᱤᱪᱪᱷᱟᱹ ᱢᱮᱱᱟᱜ ᱛᱟᱠᱚᱣᱟ᱾ ᱛᱟᱦᱞᱮ ᱟᱫᱚ ᱡᱚᱠᱷᱚᱱ ᱜᱮ ᱥᱮᱬᱟ ᱨᱮᱱᱟᱜ ᱤᱪᱪᱷᱟᱹ, ᱠᱟᱛᱷᱟ ᱪᱮᱫᱟᱜ ᱨᱟᱠᱟᱵ ᱠᱟᱱᱟ? ᱥᱮᱬᱟ ᱨᱮᱱᱟᱜ ᱤᱪᱪᱷᱟᱹ ᱯᱷᱟᱨᱟᱠ ᱪᱮᱫᱟᱜ ᱛᱮᱭᱟᱨᱚᱜ ᱠᱟᱱᱟ, ᱡᱩᱫᱤ ᱛᱟᱹᱜᱤᱫ ᱢᱮᱱᱟᱜ ᱛᱟᱠᱚ ᱠᱷᱟᱱ? ᱛᱟᱹᱜᱤᱫ ᱚᱱᱟ ᱠᱳᱱᱳ ᱢᱤᱫᱴᱮᱱ ᱡᱟᱭᱜᱟ ᱨᱮ ᱵᱟᱭ ᱧᱟᱢ ᱠᱟᱫᱟᱭ, ᱦᱮᱸ ᱥᱮ? ᱚᱱᱟ ᱦᱚᱛᱮᱡ ᱛᱮ ᱩᱱᱤ ᱫᱚ ᱚᱱᱟ ᱮᱯᱲᱮᱭᱮᱫᱟᱭ, ᱵᱟᱝᱠᱷᱟᱱ ᱫᱚ ᱮᱯᱲᱮ ᱨᱮᱱᱟᱜ ᱠᱟᱛᱷᱟ ᱫᱚ ᱵᱟᱝ ᱠᱟᱱᱟ᱾ ᱢᱤᱫᱴᱮᱱ ᱜᱤᱫᱽᱨᱟᱹ ᱡᱩᱫᱤ ᱴᱷᱤᱠ ᱥᱟᱺᱦᱤᱡ ᱦᱟᱨᱟ ᱵᱩᱨᱩᱭᱮᱭᱟ, ᱩᱱᱤ ᱫᱚ ᱧᱮᱞ ᱟᱠᱟᱱᱟ ᱟᱨᱠᱤ, ᱟᱹᱰᱤ ᱜᱟᱱ ᱠᱚ ᱚᱱᱠᱟ ᱠᱚ ᱦᱟᱨᱟ ᱵᱩᱨᱩ ᱟᱠᱟᱫ ᱠᱚ ᱛᱟᱵᱚᱱᱟ, ᱧᱮᱞ ᱠᱟᱫᱟ, ᱦᱮᱸ, ᱩᱱᱤ ᱫᱚ ᱥᱟᱹᱨᱤ ᱥᱟᱹᱨᱤ ᱜᱮ ᱢᱟᱱᱮ ᱦᱚᱲᱮ ᱩᱨᱩᱢ ᱠᱚᱣᱟᱭ, ᱢᱟᱱᱟᱣ ᱵᱟᱛᱟᱣ ᱡᱚᱛᱚ ᱠᱤᱪᱷᱩ ᱜᱮ ᱥᱮᱬᱟ ᱟᱠᱟᱫᱟᱭ᱾ ᱟᱨ ᱡᱟᱦᱟᱸ ᱚᱱᱠᱟ ᱞᱮᱠᱟ ᱦᱚᱨ ᱰᱟᱦᱟᱨ ᱵᱟᱭ ᱧᱟᱢ ᱠᱟᱫᱟ, ᱵᱟᱭ ᱪᱤᱭᱟᱹᱣ ᱠᱟᱫᱟ, ᱥᱤᱠᱷᱱᱟᱹᱛ ᱵᱟᱭ ᱧᱟᱢ ᱠᱟᱫᱟ, ᱩᱱᱤ ᱫᱚ ᱚᱱᱮ ᱚᱱᱠᱟ ᱜᱮ ᱦᱟᱺᱰᱤ ᱯᱟᱹᱣᱨᱟᱹ ᱦᱚᱸ ᱟᱭᱳ ᱵᱟᱵᱟ ᱥᱟᱢᱟᱝ ᱨᱮ ᱧᱩᱭᱟᱭ, ᱟᱡ ᱢᱚᱛᱚᱭ, ᱟᱡ ᱡᱟᱦᱟᱸ ᱵᱷᱟᱜᱮ ᱵᱩᱡᱷᱟᱹᱣ ᱚᱱᱟᱜᱮ ᱠᱟᱹᱢᱤᱭᱟᱭ, ᱢᱟᱱᱟᱣ ᱵᱟᱛᱟᱣ ᱡᱤᱱᱤᱥ ᱵᱟᱝ ᱛᱟᱦᱮᱱ ᱛᱟᱭᱟ, ᱦᱮᱸ ᱥᱮ? ᱟᱫᱚ ᱚᱱᱟᱜᱮ ᱤᱧ ᱫᱩᱧ ᱞᱟᱹᱭᱟ᱾ ᱟᱨ ᱢᱤᱫᱴᱮᱱ ᱠᱟᱛᱷᱟ, ᱡᱮᱢᱚᱱ ᱵᱚᱸᱜᱟ ᱵᱩᱨᱩ ᱠᱚᱨᱮ ᱟᱵᱚ ᱟᱭᱳ ᱦᱚᱲ ᱠᱚ ᱫᱚᱵᱚᱱ ᱛᱟᱭᱚᱢ ᱠᱚᱣᱟ᱾ ᱟᱫᱚ ᱩᱱᱠᱩ ᱠᱚ ᱛᱤᱱ ᱫᱤᱱ ᱟᱵᱚ ᱵᱟᱝᱵᱚᱱ ᱞᱟᱦᱟ ᱠᱚᱣᱟ, ᱩᱱ ᱫᱤᱱ ᱫᱚ ᱠᱤᱱᱛᱩ ᱡᱩᱣᱟᱹᱱ ᱠᱚᱲᱟ ᱠᱩᱲᱤ ᱠᱚ ᱡᱟᱹᱱᱤᱡ ᱠᱷᱟᱱ ᱩᱱᱠᱩ ᱦᱚᱸ ᱛᱟᱭᱚᱢ ᱧᱚᱜ ᱨᱮᱜᱮ ᱠᱚ ᱛᱟᱦᱮᱱ ᱛᱟᱵᱚᱱᱟ᱾ ᱱᱩᱠᱩ ᱠᱚ ᱞᱟᱦᱟ ᱦᱩᱭᱩᱜᱼᱟ, ᱟᱢ ᱞᱟᱹᱭ ᱮᱫᱟ᱾ ᱦᱮᱸ, ᱚᱵᱚᱥᱥᱳᱭ ᱛᱤᱨᱞᱟᱹ ᱠᱚ ᱥᱮ ᱜᱚᱜᱚ ᱦᱚᱲ ᱠᱚ, ᱟᱭᱳ ᱦᱚᱲ ᱠᱚ ᱟᱵᱚ ᱡᱚᱛᱚ ᱨᱮᱜᱮ ᱞᱟᱦᱟ ᱠᱚ ᱦᱩᱭᱩᱜ ᱛᱟᱵᱚᱱᱟ᱾ ᱱᱩᱠᱩ ᱠᱚ ᱡᱩᱫᱤ ᱵᱟᱝᱵᱚᱱ ᱞᱟᱦᱟ ᱠᱚᱣᱟ, ᱱᱩᱠᱩ ᱴᱷᱮᱱ ᱠᱷᱚᱱ ᱠᱤᱱᱛᱩ ᱜᱤᱫᱽᱨᱟᱹ ᱟᱹᱰᱤ ᱠᱤᱪᱷᱩ ᱠᱚ ᱥᱮᱬᱟᱭᱟᱠᱚ᱾ ᱜᱟᱞᱢᱟᱨᱟᱣ ᱨᱮᱱᱟᱜ ᱯᱳᱭᱞᱳ ᱦᱟᱹᱴᱤᱧ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱟᱨᱦᱚᱸ ᱧᱟᱯᱟᱢ ᱦᱩᱭᱩᱜᱼᱟ ᱫᱚᱥᱟᱨ ᱦᱟᱹᱴᱤᱧ ᱨᱮ᱾ ᱯᱳᱭᱞᱳ ᱦᱟᱹᱴᱤᱧ ᱨᱮᱫᱚ ᱢᱟ ᱡᱚᱦᱟᱨ᱾ ᱡᱚᱦᱟᱨ᱾ ᱤᱧ ᱯᱟᱦᱴᱟ ᱠᱷᱚᱱᱟᱜ ᱡᱚᱦᱟᱨ᱾ ᱡᱚᱦᱟᱨ᱾ ᱯᱤᱲᱦᱤ ᱯᱷᱟᱨᱟᱠ, ᱱᱤᱭᱟᱹ ᱵᱟᱵᱚᱛ ᱜᱟᱞᱢᱟᱨᱟᱣ ᱨᱮᱱᱟᱜ ᱯᱳᱭᱞᱳ ᱦᱟᱹᱴᱤᱧ ᱯᱮ ᱟᱸᱡᱚᱢ ᱠᱮᱫᱟ᱾ ᱱᱤᱭᱟᱹ ᱨᱮᱠᱚ ᱥᱮᱞᱮᱫ ᱞᱮᱱᱟ ᱯᱚᱨᱤᱢᱚᱞ ᱴᱩᱰᱩ, ᱱᱚᱵᱤᱱ ᱵᱮᱥᱨᱟ ᱟᱨ ᱥᱟᱶᱛᱮ ᱛᱟᱦᱮᱸ ᱠᱟᱱᱟᱭ ᱯᱚᱨᱤᱢᱚᱞ ᱦᱮᱢᱵᱨᱚᱢ᱾ ᱛᱮᱦᱮᱧᱟᱜ ᱟᱠᱷᱲᱟ ᱨᱮᱱᱟᱜ ᱢᱩᱪᱟᱹᱫ ᱨᱮᱫᱚ ᱟᱸᱡᱚᱢ ᱯᱮ ᱯᱟᱨᱵᱚᱛᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱫᱟᱨᱮ ᱱᱟᱹᱲᱤ ᱥᱟᱠᱟᱢ ᱛᱮ ᱵᱤᱨ ᱵᱩᱨᱩ ᱥᱳᱵᱷᱟ, ᱪᱮᱬᱮ ᱪᱮᱨᱚ ᱵᱮᱨᱚ ᱛᱮ ᱵᱟᱜᱟᱱ ᱥᱳᱵᱷᱟ, ᱪᱮᱬᱮ ᱪᱮᱨᱚ ᱵᱮᱨᱚ ᱛᱮ ᱵᱟᱜᱟᱱ ᱥᱳᱵᱷᱟ᱾ ᱫᱟᱨᱮ ᱱᱟᱹᱲᱤ ᱥᱟᱠᱟᱢ ᱛᱮ ᱵᱤᱨ ᱵᱩᱨᱩ ᱥᱳᱵᱷᱟ, ᱪᱮᱬᱮ ᱪᱮᱨᱚ ᱵᱮᱨᱚ ᱛᱮ ᱵᱟᱜᱟᱱ ᱥᱳᱵᱷᱟ, ᱪᱮᱬᱮ ᱪᱮᱨᱚ ᱵᱮᱨᱚ ᱛᱮ ᱵᱟᱜᱟᱱ ᱥᱳᱵᱷᱟ᱾ ᱫᱟᱨᱟ ᱦᱟᱨᱟ ᱪᱟᱛᱚᱢ ᱱᱚᱲᱟ ᱞᱤᱞᱤ ᱵᱤᱪᱷᱤ ᱜᱚᱲᱦᱚᱱ, ᱠᱚᱞᱮᱨ ᱥᱚᱱᱟ ᱵᱟᱝᱠᱷᱟᱱ ᱥᱳᱵᱷᱟ ᱜᱮ, ᱠᱚᱞᱮᱨ ᱥᱚᱱᱟ ᱵᱟᱝᱠᱷᱟᱱ ᱥᱳᱵᱷᱟ ᱜᱮ ᱵᱟᱝ᱾ ᱫᱟᱨᱟ ᱦᱟᱨᱟ ᱪᱟᱛᱚᱢ ᱱᱚᱲᱟ ᱞᱤᱞᱤ ᱵᱤᱪᱷᱤ ᱜᱚᱲᱦᱚᱱ, ᱠᱚᱞᱮᱨ ᱥᱚᱱᱟ ᱵᱟᱝᱠᱷᱟᱱ ᱥᱳᱵᱷᱟ ᱜᱮ, ᱠᱚᱞᱮᱨ ᱥᱚᱱᱟ ᱵᱟᱝᱠᱷᱟᱱ ᱥᱳᱵᱷᱟ ᱜᱮ ᱵᱟᱝ᱾ ᱫᱟᱨᱮ ᱱᱟᱹᱲᱤ ᱥᱟᱠᱟᱢ ᱛᱮ ᱵᱤᱨ ᱵᱩᱨᱩ ᱥᱳᱵᱷᱟ, ᱪᱮᱬᱮ ᱪᱮᱨᱚ ᱵᱮᱨᱚ ᱛᱮ ᱵᱟᱜᱟᱱ ᱥᱳᱵᱷᱟ, ᱪᱮᱬᱮ ᱪᱮᱨᱚ ᱵᱮᱨᱚ ᱛᱮ ᱵᱟᱜᱟᱱ ᱥᱳᱵᱷᱟ᱾ ᱫᱟᱨᱟ ᱦᱟᱨᱟ ᱪᱟᱛᱚᱢ ᱱᱚᱲᱟ ᱞᱤᱞᱤ ᱵᱤᱪᱷᱤ ᱜᱚᱲᱦᱚᱱ, ᱠᱚᱞᱮᱨ ᱥᱚᱱᱟ ᱵᱟᱝᱠᱷᱟᱱ ᱥᱚᱵᱷᱟᱜᱤ, ᱠᱚᱞᱮᱨ ᱥᱚᱱᱟ ᱵᱟᱝᱠᱷᱟᱱ ᱥᱚᱵᱷᱟᱜᱤ ᱵᱟᱝ᱾ ᱫᱟᱨᱟ ᱦᱟᱨᱟ ᱪᱟᱛᱚᱢ ᱱᱚᱲᱟ ᱞᱤᱞᱤ ᱵᱤᱪᱷᱤ ᱜᱚᱲᱦᱚᱱ, ᱠᱚᱞᱮᱨ ᱥᱚᱱᱟ ᱵᱟᱝᱠᱷᱟᱱ ᱥᱚᱵᱷᱟᱜᱤ, ᱠᱚᱞᱮᱨ ᱥᱚᱱᱟ ᱵᱟᱝᱠᱷᱟᱱ ᱥᱚᱵᱷᱟᱜᱤ ᱵᱟᱝ᱾ ᱯᱟᱨᱵᱚᱛᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱟᱨ ᱱᱤᱭᱟᱹ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾